ᱥᱮᱪᱮᱫ ᱛᱟᱨᱟᱥ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱵᱟᱨᱟᱢ ᱦᱮᱢᱵᱨᱚᱢ, ᱟᱨ ᱛᱮᱦᱮᱧ ᱟᱵᱚ ᱠᱚ ᱛᱟᱞᱟᱨᱮ ᱥᱮᱴᱮᱨ ᱟᱠᱟᱱ ᱢᱮᱱᱟᱭ ᱠᱟᱫᱮᱭᱟ ᱢᱟᱱᱚᱛᱟᱱ ᱥᱤᱝᱨᱟᱹᱭ ᱢᱩᱨᱢᱩ᱾ ᱡᱚᱦᱟᱨ᱾ ᱟᱵᱚ ᱵᱚᱱ ᱵᱟᱲᱟᱭᱟ, ᱢᱟᱹᱱᱢᱤ ᱫᱚ ᱦᱩᱭᱩᱜ ᱠᱟᱱᱟ ᱵᱚᱱ ᱢᱤᱫᱴᱮᱱ ᱥᱟᱢᱟᱡᱤᱠ ᱡᱤᱭᱟᱹᱞᱤ᱾ ᱡᱟᱦᱟᱸᱭ ᱢᱟᱹᱱᱢᱤ ᱫᱚ ᱱᱚᱣᱟ ᱫᱷᱟᱹᱨᱛᱤ ᱨᱮ ᱟᱨ ᱠᱚ ᱡᱤᱭᱟᱹᱞᱤ ᱠᱷᱚᱱ ᱫᱚ ᱢᱟᱱᱮ ᱥᱚᱨᱮᱥ ᱢᱮᱱᱛᱮ ᱵᱚᱱ ᱞᱮᱠᱷᱟᱜ ᱠᱟᱱᱟ᱾ ᱪᱮᱫᱟᱜ ᱥᱮ ᱵᱟᱝᱢᱟ ᱟᱵᱚᱣᱟᱜ ᱫᱚ ᱢᱟᱱᱮ ᱜᱷᱟᱨᱚᱸᱡᱽ ᱢᱮᱱᱟᱜ ᱟᱠᱟᱫᱟ, ᱜᱷᱟᱨᱚᱸᱡᱽ ᱛᱟᱞᱟᱨᱮ ᱨᱚᱲ ᱨᱚᱯᱚᱲ ᱥᱟᱹᱜᱟᱹᱭ ᱢᱮᱱᱟᱜ ᱛᱟᱵᱚᱱᱟ᱾ ᱟᱫᱚ ᱱᱚᱜᱼᱚ ᱱᱟ ᱥᱟᱹᱜᱟᱹᱭ ᱫᱚ ᱛᱮᱦᱮᱧ ᱜᱟᱯᱟ ᱧᱮᱞᱚᱜ ᱠᱟᱱᱟ ᱥᱚᱢᱟᱡᱽ ᱨᱮ ᱟᱹᱰᱤ ᱦᱚᱲ ᱴᱷᱮᱱ ᱟᱭᱢᱟ ᱞᱮᱠᱟᱱᱟᱜ ᱵᱷᱟᱵᱽᱛᱮ ᱢᱟᱱᱟᱣ ᱜᱩᱱᱟᱹᱜ ᱠᱟᱱᱟ᱾ ᱟᱫᱚ ᱦᱚᱸᱜᱼᱚ ᱱᱟ ᱥᱟᱹᱜᱟᱹᱭ ᱫᱚ ᱥᱟᱱᱟᱢ ᱠᱚᱜᱮ ᱵᱟᱰᱟᱭ ᱫᱚᱦᱚ ᱫᱚᱨᱠᱟᱨ ᱠᱟᱱᱟ, ᱥᱟᱹᱜᱟᱹᱭ ᱚᱠᱟ ᱞᱮᱠᱟᱱ ᱠᱟᱱᱟ᱾ ᱱᱚᱣᱟ ᱥᱟᱹᱜᱟᱹᱭ ᱤᱫᱤ ᱠᱟᱛᱮ ᱱᱚᱣᱟ 10 ᱪᱟᱱᱟᱪ ᱨᱮᱦᱚᱸ ᱢᱮᱱᱟᱜ ᱟᱠᱟᱫ ᱛᱟᱵᱚᱱᱟ ᱥᱟᱹᱜᱟᱹᱭ ᱥᱤᱠᱲᱤ ᱥᱤᱞᱮᱵᱟᱥ ᱨᱮ᱾ ᱟᱫᱚ ᱦᱚᱸᱜᱼᱚ ᱱᱟ ᱞᱮᱠᱟ ᱛᱮᱜᱮ ᱛᱮᱦᱮᱧ ᱟᱵᱚ ᱠᱚ ᱛᱟᱞᱟᱨᱮ ᱦᱟᱸᱜ ᱢᱟᱱᱚᱛᱟᱱ ᱥᱤᱝᱨᱟᱹᱭ ᱜᱚᱢᱠᱮ ᱢᱤᱫ ᱵᱟᱨ ᱠᱟᱛᱷᱟᱭ ᱞᱟᱹᱭ ᱛᱟᱵᱚᱱᱟ ᱡᱮ ᱜᱚᱢᱠᱮ, ᱱᱚᱣᱟ ᱥᱟᱹᱜᱟᱹᱭ ᱫᱚ ᱪᱮᱫ ᱞᱮᱠᱟᱱ ᱵᱤᱥᱚᱭ ᱠᱟᱱᱟ? ᱥᱟᱹᱜᱟᱹᱭ ᱫᱚ ᱪᱮᱫ ᱞᱮᱠᱟ ᱵᱚᱱ ᱢᱮᱛᱟᱜᱼᱟ, ᱚᱠᱟ ᱞᱮᱠᱟ? ᱟᱫᱚ ᱟᱵᱚ ᱫᱚ, ᱟᱵᱚ ᱥᱟᱱᱛᱟᱲ ᱥᱟᱶᱛᱟ ᱨᱮᱱ ᱢᱟᱹᱱᱢᱤ ᱠᱚᱫᱚ ᱵᱮᱜᱚᱨ ᱥᱟᱹᱜᱟᱹᱭ ᱛᱮᱫᱚ ᱵᱟᱵᱚᱱ ᱦᱚᱯᱚᱦᱚᱜᱼᱟ ᱡᱟᱦᱟᱸᱭ ᱥᱟᱞᱟᱜ ᱜᱮ᱾ ᱟᱵᱚ ᱫᱚ ᱵᱤᱱᱟᱹ ᱥᱟᱹᱜᱟᱹᱭ ᱛᱮᱫᱚ ᱵᱟᱵᱚᱱ ᱦᱚᱦᱚ ᱟᱠᱚᱣᱟ ᱡᱟᱦᱟᱸᱭ ᱜᱮ᱾ ᱟᱫᱚ ᱱᱚᱜᱼᱚᱭ ᱡᱟᱦᱟᱸ ᱟᱵᱚ ᱛᱟᱞᱟᱨᱮ ᱢᱤᱫᱴᱟᱝ ᱥᱟᱹᱜᱟᱹᱭ ᱨᱮᱭᱟᱜ ᱡᱟᱦᱟᱸ ᱛᱤᱡ ᱡᱟᱞᱟᱢ ᱟᱵᱚ ᱛᱟᱞᱟᱨᱮ ᱢᱮᱱᱟᱜ ᱫᱚ, ᱱᱟᱹᱲᱤ ᱞᱮᱠᱟ ᱛᱤᱡ ᱟᱠᱟᱱ ᱫᱚ, ᱱᱚᱜᱼᱚ ᱱᱚᱣᱟ ᱛᱤᱡ ᱟᱠᱟᱱ ᱱᱟᱹᱲᱤ ᱞᱮᱠᱟ ᱡᱟᱦᱟᱸ ᱥᱟᱹᱜᱟᱹᱭ ᱨᱮᱭᱟᱜ ᱡᱟᱞᱟᱢ, ᱱᱚᱣᱟ ᱜᱮ ᱛᱚ ᱢᱮᱛᱟᱜ ᱠᱟᱱᱟ ᱥᱟᱹᱜᱟᱹᱭ ᱥᱤᱠᱲᱤ ᱫᱚ᱾ ᱦᱮᱸ᱾ ᱥᱟᱹᱜᱟᱹᱭ ᱥᱤᱠᱲᱤ᱾ ᱛᱚ ᱡᱚᱛᱚ ᱛᱟᱞᱟ ᱨᱮᱜᱮ ᱢᱤᱫᱴᱟᱝ ᱥᱟᱹᱜᱟᱹᱭ ᱥᱤᱠᱲᱤ ᱫᱚ ᱢᱮᱱᱟᱜ ᱜᱮ ᱛᱟᱵᱚᱱᱟ᱾ ᱦᱮᱸ, ᱥᱟᱹᱜᱟᱹᱭ ᱢᱮᱱᱟᱜ ᱜᱮᱭᱟ, ᱡᱟᱦᱟᱸ ᱞᱮᱠᱟ ᱠᱟᱛᱮ ᱵᱟᱨᱦᱮ ᱥᱟᱹᱜᱟᱹᱭ ᱫᱚᱵᱚᱱ ᱵᱮᱱᱟᱣ ᱜᱮᱭᱟ᱾ ᱦᱮᱸ, ᱡᱟᱦᱟᱸᱭ ᱥᱟᱞᱟᱜ ᱧᱟᱯᱟᱢ ᱨᱚᱯᱚᱲ ᱨᱮᱦᱚᱸ ᱟᱵᱚ ᱛᱷᱩᱛᱤ ᱜᱟᱞᱢᱟᱨᱟᱣ ᱥᱟᱹᱜᱟᱹᱭ ᱟᱛᱮ ᱵᱚᱱ ᱨᱚᱲ ᱡᱚᱝᱟ᱾ ᱥᱟᱹᱜᱟᱹᱭ ᱟᱛᱮ ᱵᱚᱱ ᱨᱚᱲ ᱡᱚᱝᱟ᱾ ᱚᱱᱟ ᱥᱟᱹᱜᱟᱹᱭ ᱫᱚ ᱢᱟᱱᱮ ᱞᱟᱹᱭᱛᱮ ᱜᱟᱱ ᱞᱮᱠᱷᱟᱱ ᱫᱚ ᱛᱤᱱᱟᱹᱜ ᱞᱮᱠᱟᱱᱟᱜ? ᱟᱫᱚ ᱥᱟᱹᱜᱟᱹᱭ ᱫᱚ ᱟᱵᱚ ᱛᱮᱦᱮᱧ ᱫᱚ ᱱᱤᱛᱚᱜ ᱫᱚ ᱱᱚᱣᱟ ᱥᱤᱞᱮᱵᱟᱥ ᱨᱮᱱᱟᱜ ᱠᱟᱛᱷᱟ ᱜᱟᱞᱢᱟᱨᱟᱣ ᱦᱩᱭᱩᱜ ᱠᱟᱱᱟ ᱛᱚ᱾ ᱟᱫᱚ ᱱᱚᱣᱟ ᱨᱮᱜᱮ ᱡᱟᱦᱟᱸ ᱧᱮᱞᱚᱜ ᱠᱟᱱᱟ, ᱥᱮ ᱱᱤᱛᱚᱜ ᱵᱟᱥᱛᱚᱵ ᱨᱮ ᱤᱱᱠᱟᱹ ᱜᱮ ᱧᱮᱞᱚᱜ ᱠᱟᱱᱟ, ᱟᱵᱚ ᱫᱚ ᱯᱩᱱ ᱞᱮᱠᱟ ᱛᱮᱵᱚᱱ ᱧᱮᱞ ᱫᱟᱲᱮᱭᱟᱜᱼᱟ ᱱᱚᱣᱟ ᱫᱚ᱾ ᱢᱤᱫ ᱫᱚ ᱦᱩᱭᱩᱜ ᱠᱟᱱᱟ ᱡᱟᱱᱟᱢ ᱥᱟᱹᱜᱟᱹᱭ, ᱫᱚᱥᱟᱨ ᱫᱚ ᱦᱩᱭᱩᱜ ᱠᱟᱱᱟ ᱵᱟᱯᱞᱟ ᱥᱟᱹᱜᱟᱹᱭ, ᱛᱮᱥᱟᱨ ᱫᱚ ᱦᱩᱭᱩᱜ ᱠᱟᱱᱟ ᱯᱷᱩᱞ ᱥᱟᱹᱜᱟᱹᱭ, ᱟᱨ ᱯᱩᱱᱟᱜ ᱫᱚ ᱥᱮ ᱢᱩᱪᱟᱹᱫᱟᱜ ᱥᱟᱹᱜᱟᱹᱭ ᱫᱚ ᱦᱩᱭᱩᱜ ᱠᱟᱱᱟ ᱫᱤᱥᱚᱢ ᱥᱟᱹᱜᱟᱹᱭ᱾ ᱦᱮᱸ, ᱟᱫᱚ ᱡᱟᱦᱟᱸ ᱡᱟᱱᱟᱢ ᱥᱟᱹᱜᱟᱹᱭ ᱡᱟᱦᱟᱸ ᱵᱚ ᱞᱟᱹᱭᱮᱫ ᱫᱚ, ᱢᱤᱫᱴᱟᱝ ᱜᱤᱫᱽᱨᱟᱹ ᱥᱮ ᱢᱤᱫᱴᱟᱝ ᱢᱟᱹᱱᱢᱤ ᱡᱟᱱᱟᱢ ᱛᱟᱭᱚᱢ ᱡᱟᱦᱟᱸ ᱥᱟᱹᱜᱟᱹᱭᱮ ᱧᱟᱢ ᱫᱚ, ᱢᱟᱱᱮ ᱡᱟᱱᱟᱢ ᱛᱟᱭᱚᱢ ᱚᱠᱚᱭᱮ ᱧᱟᱢᱮᱫ ᱠᱚᱣᱟ? ᱯᱳᱭᱞᱳ ᱫᱚ ᱟᱭᱳ ᱵᱟᱵᱟᱭ ᱧᱟᱢ ᱠᱤᱱᱟ᱾ ᱟᱭᱳ ᱵᱟᱵᱟᱭ ᱧᱟᱢ ᱞᱮᱠᱤᱱ ᱠᱷᱟᱱ ᱜᱮ ᱟᱭᱳ ᱵᱟᱵᱟ ᱥᱟᱶᱛᱮ ᱡᱟᱦᱟᱸᱭ ᱠᱚ ᱛᱟᱦᱮᱱ ᱫᱚ, ᱡᱟᱦᱟᱸ ᱫᱚ ᱜᱚᱲᱚᱢ ᱦᱟᱲᱟᱢ, ᱜᱚᱲᱚᱢ ᱵᱩᱰᱷᱤ, ᱥᱮ ᱟᱭᱳ ᱵᱟᱵᱟ ᱥᱟᱶᱛᱮ ᱟᱨ ᱠᱚ ᱛᱟᱦᱮᱱ ᱠᱟᱱᱟ ᱦᱚᱯᱚᱱ ᱵᱟ, ᱢᱟᱨᱟᱝ ᱵᱟ, ᱦᱚᱯᱚᱱ ᱟᱭᱳ, ᱢᱟᱨᱟᱝ ᱟᱭᱳ, ᱚᱱᱠᱟ ᱦᱟᱛᱚᱢ, ᱠᱩᱢᱟᱹᱝ, ᱱᱚᱜᱼᱚ ᱱᱚᱝᱠᱟ ᱠᱚ ᱛᱟᱦᱮᱱ ᱠᱟᱱᱟ᱾ ᱱᱩᱠᱩ ᱡᱚᱛᱚ ᱜᱮ, ᱡᱚᱛᱚ ᱠᱟᱱ ᱜᱮᱭᱟ ᱠᱚ ᱱᱩᱠᱩ ᱫᱚ ᱡᱟᱱᱟᱢ ᱥᱟᱹᱜᱟᱹᱭ ᱯᱟᱦᱴᱟ ᱨᱮᱱ᱾ ᱦᱮᱸ᱾ ᱚᱱᱠᱟᱜᱮ ᱟᱨᱚ ᱱᱚᱣᱟ ᱯᱩᱱᱭᱟ ᱥᱟᱹᱜᱟᱹᱭ᱾ ᱦᱮᱸ, ᱟᱫᱚ ᱢᱤᱫ ᱢᱤᱫ ᱛᱮ ᱛᱟᱦᱞᱮ ᱚᱱᱛᱮ ᱞᱟᱹᱭ ᱤᱫᱤ ᱦᱩᱭᱩᱜᱼᱟ᱾ ᱛᱚ ᱡᱟᱱᱟᱢ ᱥᱟᱹᱜᱟᱹᱭ ᱨᱮᱫᱚ ᱱᱩᱠᱩ ᱡᱟᱦᱟᱸᱧ ᱢᱮᱱ ᱠᱮᱫ ᱠᱚᱫᱚ, ᱟᱭᱳ, ᱵᱟᱵᱟ, ᱢᱟᱨᱟᱝ ᱵᱟ, ᱢᱟᱨᱟᱝ ᱟᱭᱳ, ᱦᱚᱯᱚᱱ ᱵᱟ, ᱦᱚᱯᱚᱱ ᱟᱭᱳ, ᱵᱟᱵᱟ ᱟᱭᱳ, ᱵᱟᱵᱟ ᱜᱚᱢ, ᱟᱨ ᱦᱟᱱᱛᱮ ᱡᱩᱫᱤ ᱟᱨᱚ ᱠᱚ ᱢᱟᱨᱟᱝ ᱧᱚᱜ ᱨᱮᱠᱚ ᱛᱟᱦᱮᱱ ᱜᱮᱭᱟ, ᱦᱟᱯᱲᱟᱢ ᱠᱚ ᱥᱮ ᱵᱩᱰᱷᱤ ᱮᱨᱟ ᱠᱚ, ᱚᱱᱛᱮ ᱫᱚ ᱦᱩᱭᱩᱜᱼᱟ ᱫᱟᱫᱟ ᱦᱟᱲᱟᱢ, ᱫᱤᱫᱤ ᱵᱩᱰᱷᱤ, ᱦᱮᱸ᱾ ᱟᱨ ᱤᱱᱟᱹ ᱵᱮᱜᱚᱨ ᱦᱟᱛᱚᱢᱮ ᱧᱟᱢᱮ ᱠᱟᱱᱟ, ᱠᱩᱢᱟᱹᱝ ᱮ ᱧᱟᱢᱮ ᱠᱟᱱᱟ, ᱡᱚᱛᱚ ᱜᱮ ᱱᱚᱣᱟ ᱫᱚ ᱱᱚᱣᱟ ᱯᱟᱦᱴᱟ ᱨᱮᱱ, ᱢᱟᱱᱮ ᱟᱭᱳ ᱵᱟᱵᱟ ᱱᱚᱰᱮ ᱢᱮᱱᱟᱜ ᱠᱤᱱ ᱫᱚ ᱱᱚᱣᱟ ᱯᱟᱦᱴᱟ ᱨᱮᱱ, ᱡᱟᱱᱟᱢ ᱛᱚᱨᱟ ᱡᱟᱦᱟᱸᱭ ᱧᱟᱢᱮᱫ ᱠᱤᱱ, ᱦᱮᱸ, ᱡᱟᱱᱟᱢ ᱛᱟᱭᱚᱢ ᱱᱩᱠᱩ ᱧᱟᱢᱮᱫ ᱠᱚᱣᱟ᱾ ᱟᱨ ᱡᱩᱫᱤ ᱱᱟᱹᱭᱦᱟᱨ ᱯᱟᱦᱴᱟ ᱤᱱᱟᱹ ᱛᱟᱭᱚᱢ ᱵᱚᱱ ᱪᱟᱞᱟᱜᱼᱟ, ᱚᱸᱰᱮ ᱫᱚ ᱧᱟᱢᱮᱫ ᱠᱚᱣᱟ ᱚᱠᱚᱭ? ᱢᱟᱢᱟ, ᱢᱟᱢᱤ, ᱦᱮᱸ, ᱠᱟᱠᱟ, ᱠᱟᱠᱤ, ᱦᱮᱸ᱾ ᱟᱪᱪᱷᱟ, ᱚᱱᱛᱮ ᱚᱸᱰᱮ ᱢᱟᱢᱟ ᱟᱭᱳ ᱧᱟᱢᱮ ᱠᱟᱱᱟ, ᱚᱸᱰᱮ ᱢᱟᱢᱟ ᱜᱚᱢ, ᱱᱚᱜᱼᱚ ᱱᱚᱝᱠᱟ ᱡᱟᱦᱟᱸ ᱢᱟᱢᱟ ᱚᱲᱟᱜ ᱯᱟᱦᱴᱟ ᱨᱮ, ᱦᱮᱸ᱾ ᱚᱱᱟ ᱛᱟᱦᱞᱮ ᱵᱟᱯᱞᱟ ᱥᱟᱹᱜᱟᱹᱭ᱾ ᱦᱮᱸ, ᱦᱮᱸ, ᱵᱟᱯᱞᱟ ᱥᱟᱹᱜᱟᱹᱭ ᱫᱚ ᱠᱟᱱ ᱜᱮᱭᱟ, ᱢᱮᱱᱠᱷᱟᱱ ᱜᱤᱫᱽᱨᱟᱹ ᱡᱟᱦᱟᱸᱭ ᱧᱟᱢᱮᱫ ᱠᱚᱫᱚ, ᱦᱮᱸ, ᱡᱟᱱᱟᱢ ᱥᱟᱹᱜᱟᱹᱭ ᱛᱟᱞᱟᱛᱮ, ᱦᱮᱸ ᱥᱮ᱾ ᱟᱨ ᱢᱤᱫᱴᱟᱝ ᱦᱚᱲᱟᱜ ᱵᱟᱯᱞᱟ ᱛᱟᱭᱚᱢ ᱡᱟᱦᱟᱸ ᱥᱟᱹᱜᱟᱹᱭ ᱧᱟᱢᱮᱫ ᱫᱚ, ᱵᱟᱯᱞᱟ ᱥᱟᱹᱜᱟᱹᱭ ᱫᱚ ᱱᱚᱣᱟ ᱠᱟᱱᱟ, ᱢᱤᱫᱴᱟᱝ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱰᱟᱺᱜᱩᱣᱟᱹᱭ ᱛᱟᱦᱮᱸ ᱠᱟᱱᱟ ᱛᱚ, ᱦᱮᱸ? ᱰᱟᱺᱜᱩᱣᱟᱹ ᱛᱟᱭᱚᱢ ᱜᱮ ᱡᱚᱠᱷᱚᱱ ᱩᱱᱤ ᱠᱚᱲᱟ ᱜᱤᱫᱽᱨᱟᱹ ᱡᱚᱠᱷᱚᱱ ᱵᱟᱯᱞᱟ ᱦᱩᱭᱮᱱᱟ, ᱛᱚ ᱵᱟᱯᱞᱟ ᱥᱟᱹᱜᱟᱹᱭ ᱛᱟᱞᱟᱛᱮ ᱢᱤᱫᱴᱟᱝ ᱥᱟᱹᱜᱟᱹᱭ ᱛᱮᱭᱟᱨ ᱮᱱᱟ ᱛᱚ, ᱵᱟᱯᱞᱟ ᱛᱟᱞᱟᱛᱮ᱾ ᱛᱟᱦᱞᱮ ᱟᱭᱟᱜ ᱱᱟᱹᱭᱦᱟᱹᱨ ᱯᱟᱦᱴᱟ ᱨᱮ ᱡᱟᱦᱟᱸᱭ ᱧᱟᱢᱮᱫ ᱠᱚᱫᱚ, ᱚᱠᱚᱭ ᱧᱟᱢ ᱠᱚᱣᱟ? ᱦᱟᱱᱦᱟᱨᱮ ᱧᱟᱢᱮ ᱠᱟᱱᱟ, ᱦᱚᱧᱦᱟᱨᱮ ᱧᱟᱢᱮ ᱠᱟᱱᱟ, ᱵᱟᱦᱚᱧᱦᱟᱨᱮ ᱧᱟᱢᱮ ᱠᱟᱱᱟ, ᱚᱸᱰᱮᱭ ᱧᱟᱢᱮ ᱠᱟᱱᱟ ᱟᱹᱡᱤᱨ ᱛᱮᱫ, ᱦᱮᱸ, ᱡᱟᱦᱟᱸ ᱵᱟᱦᱚᱧᱦᱟᱨ ᱛᱮᱫ ᱵᱟᱹᱦᱩ ᱮᱱᱛᱮ, ᱩᱱᱤ ᱮᱨᱮᱞ ᱠᱚᱲᱟᱭ ᱧᱟᱢᱮ ᱠᱟᱱᱟ, ᱮᱨᱮᱞ ᱠᱚᱲᱟ ᱵᱟᱹᱦᱩᱭ ᱧᱟᱢᱮ ᱠᱟᱱᱟ, ᱚᱸᱰᱮ ᱮᱨᱮᱞ ᱠᱩᱲᱤᱭ ᱧᱟᱢᱮ ᱠᱟᱱᱟ, ᱚᱸᱰᱮ ᱥᱟᱰᱜᱮᱨ ᱛᱮᱫ ᱮ ᱧᱟᱢᱮ ᱠᱟᱱᱟ, ᱦᱮᱸ, ᱱᱚᱜᱼᱚ ᱱᱚᱝᱠᱟᱭ ᱧᱟᱢᱮᱫ ᱠᱚᱣᱟ ᱦᱟᱸᱜ᱾ ᱟᱨ ᱚᱱᱠᱟᱜᱮ ᱠᱩᱲᱤ ᱜᱤᱫᱽᱨᱟᱹ ᱦᱚᱸ ᱡᱚᱠᱷᱚᱱ ᱡᱟᱶᱟᱭᱮᱱ ᱛᱟᱭᱚᱢ, ᱡᱟᱶᱟᱭ ᱠᱮᱫᱮ ᱛᱟᱭᱚᱢ, ᱡᱚᱠᱷᱚᱱ ᱡᱟᱶᱟᱭ ᱚᱲᱟᱜ ᱨᱮ, ᱚᱱᱠᱟᱜᱮ ᱧᱟᱢᱮᱫ ᱠᱚᱣᱟᱭ᱾ ᱚᱠᱚᱭ ᱠᱚ ᱧᱟᱢᱮᱫ ᱠᱚᱣᱟ? ᱦᱟᱱᱦᱟᱨ ᱦᱚᱧᱦᱟᱨᱮ ᱧᱟᱢᱮᱫ ᱠᱚᱣᱟ, ᱚᱱᱠᱟᱜᱮ ᱵᱟᱦᱚᱧᱦᱟᱨᱮ ᱧᱟᱢᱮᱫ ᱠᱚᱣᱟ, ᱧᱟᱛᱭᱟ ᱠᱩᱲᱤ ᱧᱟᱢᱮᱫ ᱠᱚᱣᱟ, ᱚᱱᱠᱟ᱾ ᱟᱨ ᱠᱚᱲᱟ ᱜᱤᱫᱽᱨᱟᱹ ᱨᱮᱱ ᱡᱟᱦᱟᱸᱭ ᱜᱮ ᱢᱟᱢᱟ ᱢᱟᱢᱤ ᱢᱮᱱᱟᱜ ᱠᱚ, ᱠᱟᱠᱟ ᱠᱟᱠᱤ ᱢᱮᱱᱟᱜ ᱠᱚ, ᱡᱷᱚᱛᱚ ᱩᱱᱠᱩ ᱧᱟᱢᱮᱫ ᱠᱚᱣᱟ᱾ ᱦᱮᱸ, ᱟᱫᱚ ᱱᱚᱰᱮ ᱵᱟᱯᱞᱟ ᱥᱟᱹᱜᱟᱹᱭ ᱨᱮᱫᱚ ᱱᱤᱭᱟᱹ ᱡᱤᱱᱤᱥ ᱟᱵᱚ ᱵᱚᱱ ᱧᱮᱞᱟ, ᱠᱚᱲᱟ ᱜᱤᱫᱽᱨᱟᱹ ᱡᱚᱠᱷᱚᱱ ᱜᱮ ᱱᱟᱹᱭᱦᱟᱨ ᱯᱟᱦᱴᱟ ᱨᱮᱱ ᱡᱟᱦᱟᱸᱭ ᱠᱚ ᱧᱟᱢᱮᱫ ᱠᱚᱫᱚ, ᱦᱟᱱᱦᱟᱨ, ᱦᱚᱧᱦᱟᱨ, ᱵᱟᱦᱚᱧᱦᱟᱨ, ᱱᱩᱠᱩ ᱠᱚᱫᱚ ᱡᱷᱚᱛᱚ ᱜᱮ ᱟᱹᱞᱤᱧ ᱟᱹᱵᱤᱱ ᱟᱛᱮ ᱜᱮ ᱨᱚᱲ ᱟᱠᱚᱣᱟ᱾ ᱚᱱᱠᱟᱜᱮ ᱟᱵᱚᱱᱟᱜ ᱥᱟᱹᱜᱟᱹᱭ ᱵᱮᱣᱦᱟᱨ ᱨᱮᱫᱚ ᱢᱮᱱᱟᱜᱼᱟ᱾ ᱠᱟᱠᱟ ᱦᱚᱧᱦᱟᱨ ᱠᱚ, ᱠᱟᱠᱤ ᱦᱟᱱᱦᱟᱨ ᱠᱚ, ᱢᱟᱢᱚ ᱦᱚᱧᱦᱟᱨ ᱠᱚ, ᱢᱟᱢᱤ ᱦᱟᱱᱦᱟᱨ ᱠᱚ, ᱱᱚᱜᱼᱚ ᱱᱚᱝᱠᱟ ᱡᱟᱦᱟᱸᱭ ᱢᱮᱱᱟᱜ ᱠᱚ, ᱡᱷᱚᱛᱚ ᱱᱩᱠᱩ ᱫᱚ ᱟᱹᱞᱤᱧ ᱟᱹᱵᱤᱱ ᱟᱛᱮ ᱜᱮᱠᱚ ᱨᱚᱲ ᱡᱚᱝᱟ᱾ ᱟᱡ ᱦᱚᱸ ᱟᱹᱞᱤᱧ ᱟᱹᱵᱤᱱ ᱟᱛᱮ, ᱟᱨ ᱟᱡ ᱦᱚᱸ ᱚᱱᱠᱟ ᱜᱮ ᱨᱚᱲ ᱟᱠᱚᱣᱟ᱾ ᱴᱷᱤᱠ ᱚᱱᱠᱟ ᱜᱮ ᱠᱩᱲᱤ ᱜᱤᱫᱽᱨᱟᱹ ᱦᱚᱸ ᱡᱚᱠᱷᱚᱱ ᱡᱟᱶᱟᱭ ᱚᱲᱟᱜ ᱮ ᱥᱮᱱ ᱮᱱ ᱫᱚ, ᱡᱟᱶᱟᱭ ᱨᱮᱱ ᱡᱟᱦᱟᱸᱭ ᱠᱚᱠᱚ ᱛᱟᱦᱮᱸ ᱠᱟᱱ ᱫᱚ, ᱟᱭᱳ ᱵᱟᱵᱟ, ᱱᱩᱠᱩ ᱫᱟᱫᱟ ᱠᱚ, ᱫᱟᱹᱭ ᱠᱚ, ᱦᱚᱯᱚᱱ ᱟᱭᱳ, ᱦᱚᱯᱚᱱ ᱵᱟ, ᱡᱷᱚᱛᱚ ᱜᱮ ᱱᱩᱠᱩ ᱫᱚ ᱦᱟᱸᱜ ᱟᱹᱞᱤᱧ ᱟᱹᱵᱤᱱ ᱟᱛᱮ ᱜᱮ ᱨᱚᱲ ᱟᱠᱚᱣᱟ᱾ ᱦᱮᱸ᱾ ᱟᱪᱪᱷᱟ ᱜᱚᱢᱠᱮ, ᱚᱸᱰᱮ ᱱᱚᱣᱟ ᱟᱹᱞᱤᱧ ᱟᱹᱵᱤᱱ ᱠᱟᱛᱷᱟ ᱡᱟᱦᱟᱸᱢ ᱞᱟᱹᱭᱮᱫ ᱛᱟᱵᱚᱱᱟ, ᱡᱮ ᱛᱮᱦᱮᱧ ᱜᱟᱯᱟ ᱧᱮᱞᱚᱜ ᱠᱟᱱᱟ ᱥᱚᱢᱟᱡᱽ ᱨᱮ ᱵᱟᱯᱞᱟ ᱥᱟᱹᱜᱟᱹᱭ ᱵᱟᱹᱱᱩᱜ ᱛᱟᱭ ᱨᱮᱦᱚᱸ, ᱡᱟᱦᱟᱸᱭ ᱜᱮ ᱦᱚᱭᱛᱳ ᱟᱹᱰᱤ ᱚᱱᱠᱟᱱ ᱜᱩᱱᱟᱱ ᱦᱚᱲᱮ ᱧᱟᱢ ᱠᱮᱫᱮ ᱠᱷᱟᱱ ᱢᱮᱱ ᱜᱚᱫᱟᱭ ᱡᱮ, "ᱚᱠᱟ ᱞᱮᱠᱟ ᱵᱤᱱ ᱚᱲᱟᱜ?" ᱚᱱᱟ ᱡᱮ ᱩᱱᱤ ᱟᱹᱵᱤᱱ ᱟᱛᱮ ᱮ ᱨᱚᱲᱟᱭ ᱠᱟᱱ, ᱚᱱᱟ ᱠᱤ ᱱᱚᱣᱟ ᱴᱷᱤᱠᱚᱜ ᱠᱟᱱᱟ ᱥᱮ? ᱟᱫᱚ ᱱᱚᱜᱼᱚ ᱱᱚᱣᱟ ᱡᱟᱦᱟᱸ ᱨᱚᱲ, ᱱᱚᱣᱟ ᱨᱚᱲ ᱫᱚ ᱟᱵᱚ ᱱᱚᱣᱟ ᱠᱚᱨᱮ ᱫᱚ ᱟᱹᱰᱤ ᱛᱟᱭᱚᱢ ᱧᱚᱜ ᱛᱮᱜᱮ ᱦᱮᱡ ᱟᱠᱟᱱᱟ᱾ ᱟᱵᱚ ᱞᱟᱹᱭ ᱞᱮᱠᱷᱟᱱ ᱫᱚ ᱛᱮᱦᱮᱧ ᱡᱟᱦᱟᱸ ᱠᱷᱚᱱᱟᱜ ᱞᱟᱝ ᱨᱚᱲ ᱮᱫᱟ, ᱱᱚᱜᱼᱚᱭ ᱥᱤᱞᱫᱟᱹ, ᱵᱤᱱᱯᱩᱨ, ᱵᱮᱞᱯᱟᱦᱟᱲᱤ, ᱡᱷᱟᱲᱜᱨᱟᱢ, ᱚᱱᱛᱮ ᱨᱟᱭᱯᱩᱨ, ᱨᱟᱱᱤᱵᱟᱸᱫᱷ, ᱱᱚᱣᱟ ᱠᱚᱨᱮ ᱥᱮ ᱟᱵᱚ ᱱᱮᱜᱼᱮ ᱱᱤᱭᱟᱹ ᱴᱚᱴᱷᱟ ᱠᱚᱨᱮ ᱫᱚ ᱟᱹᱰᱤ ᱛᱟᱭᱚᱢ ᱛᱮᱜᱮ ᱦᱮᱡ ᱟᱠᱟᱱᱟ᱾ ᱦᱮᱸ, ᱛᱚ ᱱᱚᱣᱟ ᱫᱚ ᱡᱟᱹᱥᱛᱤ ᱠᱟᱭᱛᱮ ᱨᱚᱲ ᱟᱸᱡᱚᱢᱚᱜᱼᱟ ᱩᱲᱤᱥᱥᱟ ᱯᱟᱦᱴᱟ, ᱡᱷᱟᱲᱠᱷᱚᱸᱰ, ᱚᱱᱟ ᱯᱟᱦᱴᱟ, ᱡᱷᱟᱲᱠᱷᱚᱸᱰ ᱨᱮᱱᱟᱜ ᱡᱮ ᱴᱟᱴᱟ, ᱠᱚᱨᱚᱱᱰᱤ, ᱚᱱᱟ ᱯᱟᱦᱴᱟ ᱥᱮᱫ, ᱥᱮ ᱩᱲᱤᱥᱥᱟ ᱨᱮᱱᱟᱜ ᱵᱷᱚᱸᱡᱽ ᱫᱤᱥᱚᱢ, ᱚᱱᱟ ᱠᱚᱨᱮ ᱟᱸᱡᱚᱢᱚᱜᱼᱟ᱾ ᱢᱮᱱᱠᱷᱟᱱ ᱫᱩᱢᱠᱟᱹ ᱚᱱᱟ ᱠᱚᱨᱮ ᱥᱮᱱ ᱠᱟᱛᱮ ᱧᱮᱞ ᱦᱩᱭ ᱠᱟᱱᱟ ᱥᱮ ᱟᱸᱡᱚᱢ ᱦᱩᱭ ᱠᱟᱱᱟ, ᱚᱸᱰᱮ ᱫᱚ ᱱᱤᱛ ᱦᱚᱸ ᱟᱹᱞᱤᱧ ᱟᱹᱵᱤᱱ ᱱᱤᱛᱚᱜ ᱫᱚ ᱥᱟᱹᱜᱟᱹᱭ ᱢᱩᱫᱽ ᱨᱮᱜᱮ ᱠᱚ ᱨᱚᱲᱟ᱾ ᱟᱪᱪᱷᱟ᱾ ᱚᱱᱟ ᱵᱮᱜᱚᱨ ᱫᱚ ᱵᱟᱠᱚ ᱨᱚᱲᱟ᱾ ᱟᱹᱞᱤᱧ ᱟᱹᱵᱤᱱ ᱫᱚ ᱚᱱᱮᱧ ᱢᱮᱱ ᱠᱮᱫ ᱫᱚ, ᱵᱟᱯᱞᱟ ᱥᱟᱹᱜᱟᱹᱭ ᱨᱮᱱ ᱡᱟᱦᱟᱸᱭ ᱠᱟᱱᱟ ᱠᱚ, ᱠᱚᱲᱟ ᱜᱤᱫᱽᱨᱟᱹ ᱫᱚ ᱱᱟᱹᱭᱦᱟᱨ ᱯᱟᱦᱴᱟ ᱨᱮᱱ ᱡᱟᱦᱟᱸᱭ ᱠᱚ ᱛᱟᱦᱮᱱ ᱠᱟᱱ ᱫᱚ, ᱦᱟᱱᱦᱟᱨ, ᱦᱚᱧᱦᱟᱨ, ᱵᱟᱦᱚᱧᱦᱟᱨ, ᱟᱨ ᱱᱩᱠᱩ ᱡᱟᱦᱟᱸ ᱛᱮ ᱠᱟᱹᱠᱤ ᱦᱟᱱᱦᱟᱨ ᱠᱚ, ᱠᱟᱠᱟ ᱦᱚᱧᱦᱟᱨ ᱠᱚ, ᱜᱚᱜᱚ ᱦᱚᱧᱦᱟᱨ ᱠᱚ, ᱜᱚᱜᱚ ᱦᱟᱱᱦᱟᱨ ᱠᱚ, ᱢᱟᱢᱚ ᱦᱚᱧᱦᱟᱨ, ᱢᱟᱢᱤ ᱦᱟᱱᱦᱟᱨ, ᱱᱚᱜᱼᱚ ᱱᱚᱝᱠᱟᱱ ᱡᱟᱦᱟᱸᱭ ᱠᱚ ᱛᱟᱦᱮᱱ, ᱱᱩᱠᱩ ᱡᱚᱛᱚ ᱜᱮ ᱟᱹᱞᱤᱧ ᱟᱹᱵᱤᱱ ᱟᱛᱮ᱾ ᱴᱷᱤᱠ ᱠᱩᱲᱤ ᱜᱤᱫᱽᱨᱟᱹ ᱦᱚᱸ ᱚᱱᱠᱟ ᱜᱮ, ᱡᱟᱶᱟᱭ ᱚᱲᱟᱜ ᱨᱮᱫᱚ ᱡᱟᱶᱟᱭ ᱨᱮᱱ ᱡᱟᱦᱟᱸ ᱛᱤᱱᱟᱹᱜ ᱚᱱᱠᱟ ᱵᱚᱱ ᱧᱟᱢᱮᱫ ᱠᱚᱫᱚ, ᱟᱭᱳ ᱵᱟᱵᱟ ᱠᱷᱚᱱ ᱮᱦᱚᱵ ᱠᱟᱛᱮ ᱫᱟᱫᱟ ᱠᱚ, ᱟᱡᱨᱮᱱ ᱡᱟᱦᱟᱸᱭ ᱮᱱᱛᱮ ᱫᱟᱹᱭ ᱠᱚ ᱢᱮᱱᱟᱜ ᱠᱚ ᱛᱟᱭᱟ, ᱡᱷᱚᱛᱚ ᱠᱚ ᱟᱡᱷᱱᱟᱨ ᱟᱠᱚ ᱠᱟᱱᱟᱭ, ᱥᱮ ᱩᱱᱠᱩ ᱢᱟᱨᱟᱝ ᱦᱚᱲ ᱞᱮᱠᱟ ᱠᱟᱛᱮ ᱩᱱᱤ ᱫᱚ ᱡᱷᱚᱛᱚ ᱟᱹᱞᱤᱧ ᱟᱹᱵᱤᱱ ᱛᱮᱠᱚ ᱨᱚᱲ ᱟᱠᱚ ᱠᱟᱱᱟᱭ ᱦᱟᱸᱜ᱾ ᱟᱫᱚ ᱦᱚᱸᱜᱼᱚ ᱚᱸᱰᱮ ᱱᱚᱣᱟ ᱟᱹᱞᱤᱧ ᱟᱹᱵᱤᱱ ᱠᱟᱛᱷᱟ ᱢᱟ ᱚᱱᱮ ᱚᱱᱠᱟᱢ ᱞᱟᱹᱭ ᱠᱮᱫ ᱛᱟᱵᱚᱱᱟ, ᱢᱚᱴᱟᱢᱩᱴᱤ ᱚᱱᱟ ᱢᱟ ᱡᱩᱛ ᱜᱮᱭᱟ᱾ ᱟᱫᱚ ᱟᱹᱰᱤ ᱦᱚᱲ ᱜᱮ ᱱᱚᱝᱠᱟ ᱠᱚ ᱨᱚᱲᱮᱫ ᱛᱟᱵᱚᱱᱟ, ᱱᱚᱣᱟ ᱠᱚᱫᱚ ᱠᱟᱹᱴᱤᱡ ᱢᱟᱱᱮ ᱵᱩᱡᱷᱟᱹᱣ ᱠᱟᱛᱮ ᱜᱮ ᱨᱚᱲ ᱫᱚ ᱵᱷᱟᱹᱜᱤᱭᱟ ᱟᱨᱠᱤ᱾ ᱵᱟᱠᱷᱟᱱ ᱫᱚ ᱦᱳᱭ, ᱦᱳᱭ᱾ ᱡᱟᱦᱟᱸᱭ ᱦᱚᱭᱛᱳ ᱟᱸᱡᱚᱢᱟ, ᱩᱱᱤ ᱦᱚᱭᱛᱳ ᱵᱟᱭ ᱴᱷᱤᱠᱟᱹ ᱫᱟᱲᱮᱭᱟᱜᱼᱟ ᱱᱩᱠᱤᱱᱟᱜ ᱫᱚ ᱪᱮᱫ ᱞᱮᱠᱟᱱ ᱥᱟᱹᱜᱟᱹᱭ ᱛᱟᱹᱠᱤᱱ᱾ ᱟᱫᱚ ᱟᱵᱚ ᱫᱚ ᱡᱮᱢᱚᱱ ᱱᱚᱣᱟ ᱥᱟᱹᱜᱟᱹᱭ ᱨᱮ ᱜᱚᱰ ᱡᱚᱦᱟᱨ ᱨᱮᱦᱚᱸ ᱵᱚᱱ ᱵᱟᱰᱟᱭ ᱜᱮᱭᱟ, ᱟᱨ ᱨᱚᱲ ᱨᱮᱦᱚᱸ ᱟᱵᱚ ᱵᱚᱱ ᱵᱩᱡᱽ ᱫᱟᱲᱮᱭᱟᱜᱼᱟ ᱚᱠᱚᱭ ᱥᱟᱞᱟᱜ ᱚᱠᱚᱭ ᱨᱚᱲ ᱮᱫᱟ᱾ ᱡᱮᱢᱚᱱ ᱟᱵᱚ ᱡᱩᱫᱤ ᱥᱟᱹᱜᱟᱹᱭ ᱵᱮᱵᱚᱦᱟᱨ ᱨᱮᱵᱚᱱ ᱧᱮᱞᱟ, ᱢᱤᱫᱴᱟᱝ ᱯᱮᱲᱟᱭ ᱦᱮᱡ ᱟᱠᱟᱱᱟ᱾ ᱟᱫᱚ ᱯᱮᱲᱟᱭ ᱦᱮᱡ ᱟᱠᱟᱱ ᱠᱷᱟᱱ ᱫᱚ ᱚᱸᱰᱮ ᱢᱤᱫᱴᱟᱝ ᱟᱭᱳ ᱦᱚᱲ ᱥᱮ ᱢᱤᱫᱴᱟᱝ ᱠᱩᱲᱤ ᱜᱤᱫᱽᱨᱟᱹ ᱞᱚᱴᱟ ᱫᱟᱜ ᱟᱹᱜᱩ ᱠᱮᱫᱟ, ᱩᱱᱤ ᱠᱚᱲᱟ ᱜᱤᱫᱽᱨᱟᱹ ᱥᱟᱢᱟᱝ ᱨᱮ ᱫᱚᱦᱚ ᱠᱮᱫᱟ᱾ ᱟᱫᱚ ᱩᱱᱤ ᱟᱭᱳ ᱦᱚᱲ ᱥᱮ ᱩᱱᱤ ᱠᱩᱲᱤ ᱜᱤᱫᱽᱨᱟᱹ ᱫᱚ ᱚᱱᱮ ᱟᱛᱟᱝ ᱠᱮᱫ ᱛᱮ ᱟᱫᱚ ᱦᱤᱨᱤᱡ ᱜᱤᱰᱤ ᱠᱮᱫᱟᱭ ᱟᱛᱨᱟ ᱨᱮ᱾ ᱟᱫᱚ ᱱᱚᱣᱟ ᱛᱟᱞᱟᱛᱮ ᱪᱮᱫ ᱵᱚᱱ ᱵᱩᱡᱷᱟᱹᱣᱟ? ᱱᱚᱣᱟ ᱛᱟᱞᱟ ᱛᱮᱵᱚᱱ ᱵᱩᱡᱷᱟᱹᱣᱟ ᱩᱱᱤ ᱠᱚᱲᱟ ᱜᱤᱫᱽᱨᱟᱹᱭ ᱜᱚᱰ ᱠᱮᱫ ᱫᱚ, ᱩᱱᱤ ᱠᱚᱲᱟ ᱜᱤᱫᱽᱨᱟᱹ ᱫᱚ ᱦᱩᱭᱩᱜ ᱠᱟᱱᱟ ᱱᱩᱭ ᱡᱟᱦᱟᱸᱭ ᱠᱩᱲᱤ ᱜᱤᱫᱽᱨᱟᱹ ᱞᱚᱴᱟ ᱫᱟᱜ ᱟᱹᱜᱩ ᱟᱠᱟᱫ ᱫᱚ, ᱩᱱᱤ ᱢᱟᱱᱮ ᱵᱚᱠᱚᱛ ᱠᱩᱲᱤ ᱡᱟᱶᱟᱭ ᱠᱟᱱᱟᱭ᱾ ᱟᱪᱪᱷᱟ᱾ ᱢᱟᱱᱮ ᱠᱚᱲᱟ ᱜᱤᱫᱽᱨᱟᱹ ᱫᱚᱭ ᱞᱟᱹᱭᱟ ᱱᱩᱭ ᱫᱚ ᱟᱡᱷᱱᱟᱨᱤᱧ ᱠᱟᱱᱟᱭ᱾ ᱟᱪᱪᱷᱟ᱾ ᱦᱮᱸ, ᱛᱟᱦᱞᱮ ᱱᱚᱣᱟ ᱛᱮᱵᱚᱱ ᱵᱩᱡᱽ ᱫᱟᱲᱮᱭᱟᱜᱼᱟ ᱱᱩᱠᱤᱱᱟᱜ ᱥᱟᱹᱜᱟᱹᱭ ᱪᱮᱫ ᱞᱮᱠᱟᱱᱟᱜ ᱠᱟᱱᱟ᱾ ᱦᱮᱸ, ᱴᱷᱤᱠ ᱚᱱᱠᱟ ᱜᱮ ᱟᱵᱚ ᱵᱚᱱ ᱧᱮᱞᱟ, ᱵᱟᱞᱟᱭᱟ ᱡᱚᱠᱷᱚᱱ ᱠᱚ ᱜᱚᱰ ᱡᱚᱝᱟ, ᱵᱟᱞᱟᱭᱟ ᱩᱱᱠᱩ ᱫᱚ ᱟᱵᱚ ᱟᱵᱚ ᱛᱮᱠᱚ ᱨᱚᱲᱟ, ᱚᱱᱛᱮ ᱫᱚ ᱟᱹᱣᱨᱤ ᱞᱟᱝ ᱪᱟᱞᱟᱜᱼᱟ᱾ ᱟᱵᱚ ᱟᱵᱚ ᱛᱮᱠᱚ ᱨᱚᱲᱟ᱾ ᱟᱫᱚ ᱱᱩᱠᱩ ᱠᱚᱦᱚᱸ ᱜᱚᱰ ᱡᱚᱦᱟᱨ ᱨᱮᱜᱮ ᱵᱚᱱ ᱴᱷᱟᱹᱣᱠᱟᱹ ᱠᱚᱣᱟ ᱡᱮ ᱱᱩᱠᱩ ᱵᱟᱞᱟᱭᱟ ᱠᱟᱱᱟ ᱠᱚ ᱢᱮᱱᱛᱮ᱾ ᱦᱮᱸ, ᱟᱫᱚ ᱱᱚᱜᱼᱚᱭ ᱡᱟᱦᱟᱸ ᱟᱹᱞᱤᱧ ᱟᱹᱵᱤᱱ ᱡᱟᱦᱟᱸ ᱨᱚᱲ ᱱᱤᱛᱚᱜ ᱪᱚᱞ ᱦᱮᱡ ᱜᱚᱫ ᱟᱠᱟᱱ ᱫᱚ, ᱱᱚᱣᱟ ᱫᱚ ᱟᱹᱰᱤ ᱦᱚᱲ ᱜᱮ ᱵᱟᱝ ᱵᱩᱡᱽ ᱠᱟᱛᱮ ᱠᱚ ᱨᱚᱲ ᱮᱫᱟ᱾ ᱦᱮᱸ, ᱱᱚᱣᱟ ᱫᱚ ᱟᱹᱞᱤᱧ ᱟᱹᱵᱤᱱ ᱫᱚ ᱮᱴᱟᱜ ᱯᱟᱹᱨᱥᱤ ᱥᱟᱞᱟᱜ ᱛᱩᱞᱩᱡ ᱠᱟᱛᱮ ᱯᱟᱞᱮ ᱱᱚᱝᱠᱟ ᱠᱚ ᱨᱚᱲ ᱜᱚᱫ ᱮᱫᱟ, ᱡᱮ ᱵᱟᱝᱞᱟ ᱛᱮ ᱡᱮᱢᱚᱱ ᱠᱚ ᱞᱟᱹᱭᱟ ᱟᱯᱱᱤ, ᱟᱯᱱᱤ ᱞᱮᱠᱟ ᱟᱹᱵᱤᱱ, ᱟᱹᱞᱤᱧ, ᱱᱚᱝᱠᱟ ᱦᱟᱸᱜ ᱠᱚ ᱨᱚᱲᱮᱫ ᱜᱮ ᱛᱟᱵᱚᱱᱟ᱾ ᱟᱨ ᱦᱤᱱᱫᱤ ᱨᱮᱦᱚᱸ ᱟᱯ ᱢᱮᱱᱛᱮ ᱢᱮᱱᱟᱜᱼᱟ, ᱦᱮᱸ ᱥᱮ? ᱟᱫᱚ ᱱᱚᱣᱟ ᱫᱚ ᱚᱱᱠᱟ ᱫᱚ ᱵᱟᱝ ᱠᱟᱱᱟ᱾ ᱡᱟᱦᱟᱸᱭ ᱥᱟᱹᱜᱟᱹᱭ ᱨᱮ ᱡᱟᱦᱟᱸᱭ ᱢᱮᱱᱟᱜ ᱠᱚᱫᱚ, ᱡᱩᱫᱤ ᱵᱟᱦᱚᱧᱦᱟᱨ ᱦᱩᱭᱩᱜ ᱠᱷᱟᱱ ᱫᱚ ᱩᱱᱤ ᱫᱚ ᱟᱹᱞᱤᱧ ᱟᱹᱵᱤᱱ ᱛᱮᱜᱮ ᱵᱚᱱ ᱨᱚᱲᱟᱭᱟ᱾ ᱡᱩᱫᱤ ᱦᱟᱱᱦᱟᱨ ᱠᱟᱱᱟᱭ ᱥᱮ ᱦᱚᱧᱦᱟᱨ ᱦᱟᱲᱟᱢ ᱠᱟᱱᱟᱭ, ᱛᱚ ᱟᱹᱞᱤᱧ ᱟᱹᱵᱤᱱ ᱛᱮᱜᱮ ᱵᱚᱱ ᱨᱚᱲᱟ᱾ ᱢᱟᱢᱚ ᱦᱚᱧᱦᱟᱨ, ᱢᱟᱢᱤ ᱦᱟᱱᱦᱟᱨ, ᱠᱟᱠᱤ ᱦᱟᱱᱦᱟᱨ, ᱠᱟᱠᱟ ᱦᱚᱧᱦᱟᱨ, ᱜᱚᱜᱚ ᱦᱚᱧᱦᱟᱨ, ᱜᱚᱜᱚ ᱦᱟᱱᱦᱟᱨ, ᱱᱩᱠᱩ ᱡᱷᱚᱛᱚ ᱜᱮ ᱱᱩᱠᱩ ᱫᱚ ᱟᱹᱞᱤᱧ ᱟᱹᱵᱤᱱ ᱛᱮᱜᱮ ᱨᱚᱲ ᱨᱮᱭᱟᱜ ᱠᱟᱛᱷᱟ, ᱟᱠᱚ ᱦᱚᱸ ᱚᱱᱠᱟ ᱜᱮᱠᱚ ᱨᱚᱲᱟ᱾ ᱟᱨ ᱡᱟᱦᱟᱸᱭ ᱡᱟᱶᱟᱭ ᱠᱟᱱᱟᱭ ᱥᱮ ᱵᱟᱹᱦᱩ ᱠᱟᱱᱟᱭ, ᱩᱱᱤ ᱦᱚᱸ ᱚᱱᱠᱟ ᱛᱮᱜᱮ ᱨᱚᱲᱟ᱾ ᱟᱪᱪᱷᱟ, ᱛᱟᱦᱞᱮ ᱦᱚᱸᱜᱼᱚ ᱱᱟ ᱡᱚᱦᱟᱨ ᱠᱟᱛᱷᱟᱢ ᱞᱟᱹᱭᱮᱫ ᱛᱟᱵᱚᱱ ᱠᱷᱟᱱ, ᱡᱚᱦᱟᱨ ᱫᱚ ᱛᱤᱱᱟᱹᱜ ᱨᱚᱠᱚᱢᱟᱜ ᱢᱮᱱᱟᱜ ᱟᱠᱟᱫᱟ, ᱱᱚᱝᱠᱟ ᱠᱟᱹᱴᱤᱡ ᱵᱩᱴᱟᱹ ᱥᱟᱺᱦᱤᱡ ᱠᱩᱞᱤ ᱜᱟᱱᱚᱜᱼᱟ? ᱟᱫᱚ ᱡᱚᱦᱟᱨ ᱫᱚ ᱟᱵᱚ ᱫᱚ ᱚᱱᱠᱟ ᱫᱚ ᱦᱟᱸᱜ ᱦᱟᱹᱴᱤᱧ ᱫᱚ ᱵᱟᱵᱚ ᱦᱟᱹᱴᱤᱧ ᱠᱟᱫᱟ ᱛᱚ ᱦᱟᱸᱜ᱾ ᱟᱹᱰᱤ ᱦᱚᱲ ᱜᱮ ᱦᱚᱭᱛᱚ ᱵᱟᱭ ᱵᱟᱲᱟᱭᱟ ᱡᱮ ᱵᱟᱞᱟᱭᱟ ᱪᱮᱠᱟ ᱠᱚ ᱡᱚᱦᱟᱨ ᱡᱚᱝᱟ, ᱦᱚᱭᱛᱚ ᱮᱢᱱᱤ ᱯᱮᱲᱟ ᱪᱮᱠᱟ ᱠᱚ ᱡᱚᱦᱟᱨ ᱡᱚᱝᱟ᱾ ᱦᱮᱸ, ᱟᱫᱚ ᱤᱱᱠᱟᱹ ᱛᱮᱫᱚ ᱡᱮᱢᱚᱱ ᱚᱱᱮᱢ ᱧᱮᱞ ᱠᱮᱫ ᱫᱚ, ᱢᱤᱫᱴᱟᱝ ᱠᱩᱲᱤ ᱜᱤᱫᱽᱨᱟᱹ ᱡᱩᱫᱤ ᱞᱚᱴᱟ ᱫᱟᱜ ᱟᱛᱮ ᱦᱮᱡ ᱮᱱᱟᱭ, ᱩᱱᱤ ᱜᱚᱰ ᱠᱮᱫ ᱠᱷᱟᱱ ᱫᱚᱭ, ᱯᱮᱲᱟ ᱠᱚ ᱦᱮᱡ ᱞᱮᱱᱠᱷᱟᱱ ᱡᱩᱫᱤ ᱢᱟᱨᱟᱝ ᱦᱚᱲ ᱠᱟᱱᱟᱭ, ᱩᱱᱤ ᱫᱚ ᱜᱚᱰ ᱟᱫᱮᱭᱟᱭ, ᱜᱚᱰ ᱟᱫᱮᱭᱟᱭ᱾ ᱟᱨ ᱡᱩᱫᱤ ᱦᱩᱰᱤᱧ ᱦᱚᱲ ᱠᱟᱱ ᱠᱷᱟᱱ ᱫᱚ ᱩᱱᱤ ᱫᱚ ᱟᱡ ᱮ ᱜᱚᱰ ᱟᱫᱮᱭᱟ, ᱟᱛᱟᱝᱟ᱾ ᱱᱚᱝᱠᱟ ᱠᱟᱛᱮ ᱟᱛᱟᱝᱟᱭ, ᱟᱛᱟᱝᱟ᱾ ᱟᱫᱚ ᱱᱚᱰᱮ ᱢᱚᱪᱟ ᱫᱷᱟᱹᱨᱤᱡ ᱠᱚ ᱟᱹᱜᱩᱭᱟ, ᱪᱚᱜ ᱦᱚᱸᱠᱚ ᱪᱚᱜᱟᱜ ᱜᱮᱭᱟ, ᱦᱮᱸ᱾ ᱟᱨ ᱠᱚᱲᱟ ᱜᱤᱫᱽᱨᱟᱹ ᱡᱩᱫᱤ ᱦᱟᱸᱜ ᱮ ᱟᱛᱟᱝᱮᱫ ᱠᱷᱟᱱ ᱫᱚᱭ, ᱡᱟᱦᱟᱸ ᱫᱩᱲᱩᱵ ᱟᱠᱟᱱ ᱠᱷᱟᱱ ᱯᱟᱨᱠᱚᱢ ᱨᱮ ᱥᱮ ᱢᱟᱹᱪᱤ ᱨᱮ ᱫᱩᱲᱩᱵ ᱟᱠᱟᱱ, ᱟᱫᱚ ᱱᱚᱜᱼᱚ ᱱᱚᱝᱠᱟ ᱠᱟᱛᱮ ᱠᱩᱢᱟᱹᱝ ᱦᱚᱸᱠᱚ ᱞᱟᱹᱭ ᱜᱮᱭᱟ᱾ ᱟᱨ ᱵᱟᱠᱷᱟᱡ ᱠᱟᱹᱴᱤᱡ ᱜᱤᱫᱽᱨᱟᱹ ᱠᱷᱟᱱ ᱞᱮᱠᱟ ᱵᱩᱨᱩ ᱞᱮᱠᱟ ᱦᱟᱨᱟ ᱠᱚᱜ ᱢᱮ᱾ ᱟᱫᱚ ᱵᱩᱨᱩ ᱞᱮᱠᱟ ᱦᱟᱨᱟ ᱠᱚᱜ ᱞᱟᱹᱭ ᱛᱮᱫᱚ ᱚᱠᱟ ᱞᱮᱠᱟᱱ ᱠᱟᱛᱷᱟ ᱠᱟᱱᱟ? ᱩᱱᱤ ᱫᱚ ᱵᱩᱨᱩ ᱞᱮᱠᱟ ᱢᱟᱱᱮ ᱟᱹᱰᱤ ᱢᱟᱨᱟᱝ ᱩᱥᱩᱞ ᱚᱱᱠᱟᱱ ᱠᱟᱛᱷᱟ ᱫᱚ ᱵᱟᱝ ᱠᱟᱱᱟ᱾ ᱱᱚᱣᱟ ᱫᱚ ᱟᱹᱠᱤᱞ ᱛᱮ, ᱜᱮᱭᱟᱱ ᱛᱮ, ᱫᱤᱥ ᱦᱩᱫᱤᱥ ᱛᱮ ᱢᱟᱨᱟᱝ ᱠᱚᱜ ᱢᱟᱭ, ᱱᱚᱣᱟ ᱠᱟᱛᱷᱟ ᱠᱟᱱ ᱜᱮᱭᱟ᱾ ᱦᱮᱸ᱾ ᱟᱵᱚ ᱤᱱᱟᱹ ᱵᱮᱜᱚᱨ ᱵᱚᱱ ᱧᱮᱞᱟ ᱪᱮᱫ, ᱱᱩᱠᱩ ᱡᱟᱦᱟᱸ ᱵᱟᱞᱟᱭᱟ ᱠᱚ, ᱵᱟᱞᱟᱭᱟ ᱠᱚ ᱟᱹᱰᱤ ᱥᱮᱫ ᱟᱹᱰᱤ ᱞᱮᱠᱟ, ᱡᱮᱢᱚᱱ ᱦᱟᱱᱛᱮ ᱫᱩᱢᱠᱟᱹ ᱫᱤᱥᱚᱢ ᱫᱚ ᱩᱱᱠᱩ ᱫᱚ ᱥᱟᱛᱤᱭᱟᱹ ᱛᱮᱜᱮ ᱠᱚ ᱠᱚᱭᱚᱜᱚᱜᱼᱟ᱾ ᱟᱵᱚ ᱥᱮᱫ ᱫᱚ ᱚᱱᱮ ᱤᱭᱟᱹ, ᱪᱮᱫ ᱞᱮᱠᱟᱧ ᱢᱮᱱᱟ ᱦᱟᱸᱜ, ᱚᱱᱟ ᱟᱸᱡᱽᱞᱮ ᱟᱛᱮ ᱤᱭᱟᱹ, ᱪᱮᱫ ᱚᱱᱟ ᱯᱮᱴᱮᱡ ᱧᱚᱜ ᱠᱟᱛᱮ ᱠᱚ ᱜᱚᱰᱟ᱾ ᱟᱪᱪᱷᱟ, ᱡᱟᱦᱟᱸ ᱯᱷᱩᱞᱤᱭᱟ, ᱯᱷᱩᱞᱤᱭᱟ ᱫᱚ ᱵᱟᱝᱟ, ᱡᱟᱦᱟᱸ ᱥᱟᱸᱜᱟᱛᱤᱭᱟ, ᱠᱩᱲᱤ ᱜᱤᱫᱽᱨᱟᱹ ᱡᱟᱦᱟᱸᱭ ᱥᱟᱸᱜᱟᱛᱮᱭᱟ ᱠᱟᱱᱟ ᱠᱤᱱ, ᱠᱚᱲᱟ ᱜᱤᱫᱽᱨᱟᱹ ᱥᱟᱸᱜᱟᱛ ᱫᱚ ᱵᱟᱝ, ᱠᱩᱲᱤ ᱜᱤᱫᱽᱨᱟᱹ ᱡᱟᱦᱟᱸᱭ ᱥᱟᱸᱜᱟᱛᱮᱭᱟ ᱠᱤᱱ, ᱩᱱᱠᱤᱱ ᱜᱮ ᱜᱚᱰ ᱢᱤᱫᱟ ᱵᱟᱱᱟ ᱦᱚᱲ᱾ ᱡᱚᱦᱟᱨ ᱢᱮᱱᱛᱮ᱾ ᱟᱪᱪᱷᱟ, ᱟᱪᱪᱷᱟ᱾ ᱦᱮᱸ ᱥᱮ? ᱦᱮᱸ᱾ ᱱᱚᱝᱠᱟ ᱢᱮᱱᱟᱜ ᱛᱟᱵᱚᱱᱟ᱾ ᱟᱨ ᱱᱚᱣᱟ ᱨᱮᱦᱚᱸ ᱮᱴᱟᱜ ᱥᱮᱫ ᱡᱟᱦᱟᱸ ᱚᱱᱛᱮ ᱫᱩᱢᱠᱟᱹ ᱫᱤᱥᱚᱢ ᱥᱮᱫ ᱧᱮᱞ ᱦᱩᱭ ᱠᱟᱱᱟ, ᱚᱱᱛᱮ ᱫᱚ ᱩᱱᱠᱩ ᱫᱚ ᱟᱛᱟᱝᱟ, ᱟᱨ ᱱᱚᱰᱮ ᱫᱷᱟᱹᱨᱤᱡ ᱜᱮ᱾ ᱚᱸᱰᱮ ᱟᱵᱚ ᱥᱮᱫ ᱱᱚᱛᱮ ᱡᱟᱦᱟᱸ ᱞᱮᱠᱟ ᱵᱚᱱ ᱟᱛᱟᱝᱟ, ᱠᱩᱲᱤ ᱜᱤᱫᱽᱨᱟᱹ ᱠᱚ ᱟᱛᱟᱝᱟ, ᱡᱮ ᱱᱚᱰᱮ ᱢᱚᱪᱟ ᱦᱟᱹᱵᱤᱡ, ᱢᱚᱪᱟ ᱥᱩᱨ ᱦᱟᱹᱵᱤᱡ, ᱚᱱᱠᱟ ᱫᱚ ᱵᱟᱝᱟ᱾ ᱩᱱᱠᱩ ᱫᱚ ᱱᱚᱰᱮ ᱜᱮ, ᱴᱷᱤᱠ ᱜᱮᱭᱟ᱾ ᱤᱱᱠᱟᱹ ᱠᱚ᱾ ᱦᱮᱸ, ᱟᱨ ᱠᱚᱲᱟ ᱜᱤᱫᱽᱨᱟᱹ ᱦᱚᱸ ᱱᱚᱝᱠᱟ᱾ ᱦᱳᱭ, ᱚᱱᱟ ᱠᱟᱛᱷᱟ ᱜᱮ᱾ ᱟᱨ ᱡᱟᱦᱟᱸ ᱟᱛᱟᱝᱮᱫ ᱠᱷᱟᱱ ᱫᱚ ᱱᱚᱜᱼᱚ ᱱᱚᱝᱠᱟ ᱧᱚᱜ ᱠᱟᱛᱮ ᱜᱮ ᱦᱟᱸᱜ᱾ ᱟᱫᱚ ᱠᱟᱹᱴᱤᱡ ᱫᱚ ᱴᱚᱴᱷᱟᱠᱤᱭᱟᱹ ᱨᱮ ᱚᱨᱥᱚᱝ ᱞᱮᱠᱟᱛᱮ ᱠᱟᱹᱡ ᱦᱟᱱᱛᱮ ᱱᱟᱛᱮ ᱫᱚ ᱢᱮᱱᱟᱜ ᱜᱮ ᱛᱟᱵᱚᱱᱟ᱾ ᱟᱪᱪᱷᱟ, ᱛᱟᱦᱞᱮ ᱟᱫᱚ ᱡᱚᱦᱟᱨ ᱫᱚ ᱦᱟᱸᱜ ᱵᱚᱱ ᱵᱟᱰᱟᱭ ᱧᱚᱜ ᱠᱮᱫ ᱜᱮᱭᱟ, ᱠᱩᱲᱤ ᱜᱤᱫᱽᱨᱟᱹ ᱦᱚᱸ ᱠᱤᱪᱷᱩ ᱵᱷᱮᱜᱟᱨ ᱦᱮᱱᱟᱜ ᱛᱟᱠᱚᱣᱟ, ᱟᱨ ᱠᱚᱲᱟ ᱜᱤᱫᱽᱨᱟᱹ ᱦᱚᱸ ᱠᱤᱪᱷᱩ ᱱᱤᱡᱚᱥᱥᱚ ᱵᱷᱮᱜᱟᱨ ᱦᱮᱸ, ᱢᱮᱱᱟᱜ ᱜᱮᱭᱟ᱾ ᱛᱟᱠᱚᱣᱟ᱾ ᱟᱫᱚ ᱦᱚᱸᱜᱼᱚᱸᱰᱮ ᱱᱚᱣᱟ ᱦᱚᱯᱚᱦᱚ ᱠᱟᱛᱷᱟ ᱨᱮ ᱦᱟᱸᱜ, ᱱᱚᱜᱼᱚᱭ ᱡᱮᱢᱚᱱ ᱡᱟᱦᱟᱸᱭ ᱠᱩᱲᱤ ᱜᱤᱫᱽᱨᱟᱹ ᱠᱟᱱ ᱛᱟᱵᱚᱱᱟ ᱠᱚ, ᱦᱟᱯᱮᱱ ᱫᱤᱱ ᱵᱚᱱ ᱜᱚᱝ ᱠᱚ ᱠᱷᱟᱱ, ᱩᱱᱠᱩ ᱦᱚᱧᱦᱟᱨ ᱛᱮᱫ ᱦᱟᱲᱟᱢ ᱠᱚᱫᱚ ᱵᱟᱵᱟ ᱢᱮᱱᱛᱮ ᱠᱚ ᱦᱚᱦᱚ ᱟᱠᱚ ᱴᱷᱤᱠ ᱜᱮᱭᱟ᱾ ᱟᱨ ᱵᱟᱦᱚᱧᱦᱟᱨ ᱛᱮᱫ ᱫᱚ ᱟᱹᱰᱤ ᱦᱚᱲ ᱠᱚ ᱫᱟᱫᱟ ᱟᱠᱚ ᱠᱟᱱᱟ᱾ ᱱᱚᱝᱠᱟᱱ ᱟᱫᱚ ᱟᱵᱚ ᱡᱩᱫᱤ ᱵᱚᱱ ᱧᱮᱞᱟ, ᱟᱵᱚᱨᱮᱱ ᱡᱟᱦᱟᱸ ᱟᱭᱳ ᱠᱚ, ᱱᱩᱠᱩ ᱴᱷᱮᱱ ᱡᱩᱫᱤ ᱵᱚᱱ ᱠᱩᱞᱤ ᱠᱚᱣᱟ ᱱᱤᱛ, ᱩᱱᱠᱩ ᱫᱚ ᱛᱚᱵᱮ ᱵᱟᱠᱚ ᱫᱟᱫᱟ ᱟᱠᱟᱣᱟᱫ ᱠᱚᱣᱟ᱾ ᱦᱮᱸ, ᱩᱱᱠᱩ ᱫᱚ ᱦᱚᱧᱦᱟᱨ ᱢᱮᱱᱛᱮ ᱜᱮᱠᱚ ᱢᱟᱱᱟᱣ ᱟᱠᱟᱫ ᱠᱚᱣᱟ, ᱦᱚᱧᱦᱟᱨ ᱢᱮᱱᱛᱮ᱾ ᱩᱱᱤ ᱫᱚ ᱵᱤᱱ ᱟᱛᱮ ᱜᱮ᱾ ᱟᱫᱚ ᱱᱤᱛ ᱫᱚ ᱟᱹᱰᱤ ᱜᱟᱱ ᱱᱚᱝᱠᱟ ᱧᱮᱞᱚᱜ ᱠᱟᱱ ᱜᱮᱭᱟ, ᱟᱸᱡᱚᱢᱚᱜ ᱠᱟᱱ ᱜᱮᱭᱟ ᱡᱮ ᱟᱵᱚᱨᱮᱱ ᱠᱚᱦᱚᱸ ᱡᱟᱦᱟᱸᱭ ᱫᱚ ᱵᱟᱦᱚᱧᱦᱟᱨ ᱛᱮᱫ ᱠᱟᱱᱟᱭ, ᱵᱟᱦᱚᱧᱦᱟᱨ ᱛᱮᱫ ᱠᱟᱱᱟᱭ, ᱩᱱᱤ ᱦᱚᱸ ᱪᱤᱠᱟᱹᱭ ᱫᱟᱠᱚ, ᱫᱟᱫᱟ ᱢᱮᱱᱛᱮ ᱦᱚᱦᱚᱣᱟᱭ ᱠᱟᱱᱟᱭ᱾ ᱫᱟᱫᱟ, ᱵᱤᱱ ᱫᱚ ᱵᱤᱱᱟᱭ ᱠᱟᱱᱟ, ᱫᱟᱫᱟ ᱢᱮᱱᱛᱮ ᱦᱚᱦᱚᱣᱟᱭ ᱠᱟᱱᱟ᱾ ᱟᱫᱚ ᱱᱚᱜᱼᱚ ᱱᱚᱣᱟ ᱚᱨᱥᱚᱝ ᱫᱚ ᱮᱴᱟᱜ ᱠᱚᱣᱟᱜ ᱡᱟᱦᱟᱸ ᱟᱵᱚ ᱥᱩᱨ ᱨᱮ ᱢᱮᱱᱟᱜ ᱠᱚᱫᱚ ᱮᱴᱟᱜ ᱡᱟᱹᱛᱤ ᱨᱮᱱ ᱦᱚᱲ ᱠᱚ, ᱱᱩᱠᱩ ᱠᱚᱣᱟᱜ ᱥᱟᱹᱜᱟᱹᱭ ᱵᱮᱵᱚᱦᱟᱨ ᱧᱮᱞ ᱠᱟᱛᱮ ᱟᱵᱚ ᱴᱷᱮᱱ ᱚᱱᱟ ᱠᱚ ᱦᱤᱡᱩᱜ ᱠᱟᱱᱟ᱾ ᱮᱢᱚᱱ ᱪᱮᱫ ᱱᱚᱝᱠᱟ ᱦᱚᱸ ᱧᱮᱞ ᱟᱠᱟᱱ ᱜᱮᱭᱟ, ᱡᱟᱦᱟᱸᱭ ᱵᱟᱦᱚᱧᱦᱟᱨ ᱠᱟᱱ ᱫᱚᱭ, ᱩᱱᱤ ᱦᱚᱸ ᱛᱤᱨᱮ ᱥᱟᱵ ᱠᱟᱛᱮ ᱡᱟᱦᱟᱱᱟᱜ ᱮᱢ, ᱪᱟ ᱦᱩᱭᱩᱜ, ᱫᱟᱜ ᱦᱩᱭᱩᱜ, ᱥᱮ ᱡᱟᱦᱟᱱᱟᱜ ᱜᱮ ᱮᱢ, ᱱᱚᱝᱠᱟ ᱦᱚᱸ ᱧᱮᱞ ᱟᱠᱟᱱ ᱜᱮᱭᱟ᱾ ᱢᱮᱱᱠᱷᱟᱱ ᱟᱵᱚᱱᱟᱜ ᱫᱚ ᱚᱱᱟ ᱫᱚ ᱵᱟᱝ ᱠᱟᱱᱟ, ᱵᱟᱦᱚᱧᱦᱟᱨ ᱠᱚᱫᱚ ᱵᱟᱠᱚ ᱡᱚᱯᱚᱴ ᱨᱮᱫᱚᱜᱼᱟ᱾ ᱦᱳᱭ, ᱟᱫᱚ ᱦᱚᱸᱜᱼᱚ ᱱᱚᱝᱠᱟ ᱛᱤᱱᱟᱹᱜ ᱜᱟᱱ ᱥᱟᱹᱜᱟᱹᱭ ᱨᱮ ᱱᱚᱝᱠᱟ ᱵᱟᱠᱚ ᱡᱚᱴᱮᱫᱚᱜ ᱛᱟᱵᱚᱱᱟ? ᱦᱮᱸ, ᱚᱱᱟ ᱫᱚ ᱡᱮᱞᱮᱠᱟ ᱱᱚᱜᱼᱚᱭ ᱵᱟᱦᱚᱧᱦᱟᱨᱤᱭᱟᱹ ᱡᱟᱦᱟᱸᱭ ᱠᱚ ᱞᱟᱹᱭ ᱫᱚ, ᱵᱟᱦᱚᱧᱦᱟᱨᱤᱭᱟᱹ ᱞᱟᱹᱭ ᱛᱮᱫᱚ ᱱᱚᱝᱠᱟ ᱠᱟᱱᱟ, ᱠᱩᱲᱤ ᱜᱤᱫᱽᱨᱟᱹ ᱢᱟᱱᱮ ᱵᱟᱹᱦᱩ ᱠᱟᱱᱟᱭ ᱡᱟᱦᱟᱸᱭ, ᱵᱟᱹᱦᱩ ᱟᱨ ᱟᱡ ᱢᱟᱱᱮ ᱡᱟᱦᱟᱸᱭ ᱴᱷᱮᱱ ᱡᱟᱶᱟᱭ ᱠᱟᱱ ᱫᱚᱭ ᱦᱟᱸᱜ ᱠᱩᱲᱤ ᱜᱤᱫᱽᱨᱟᱹ, ᱩᱱᱤ ᱡᱟᱶᱟᱭ ᱡᱟᱦᱟᱸᱭ ᱠᱟᱱᱟ, ᱡᱟᱶᱟᱭ ᱟᱡ ᱫᱟᱫᱟ, ᱩᱱᱤ ᱢᱟᱱᱮ ᱡᱟᱶᱟᱭ ᱡᱟᱦᱟᱸ ᱟᱡ ᱫᱟᱫᱟ ᱟᱨ ᱩᱱᱤ ᱠᱚᱲᱟ ᱜᱤᱫᱽᱨᱟᱹᱭᱤᱡ ᱵᱟᱹᱦᱩ ᱛᱟᱭ, ᱩᱱᱠᱤᱱ ᱫᱚ ᱦᱚᱧᱦᱟᱨᱤᱭᱟᱹ ᱠᱤᱱ ᱦᱩᱭᱩᱜᱼᱟ᱾ ᱟᱫᱚ ᱩᱱᱠᱤᱱ ᱦᱚᱧᱦᱟᱨᱤᱭᱟᱹ ᱵᱷᱤᱛᱨᱤ ᱨᱮ ᱡᱚᱯᱚᱴᱮᱫ ᱫᱚ ᱵᱟᱝ ᱪᱟᱞᱟᱜ, ᱵᱟᱝ ᱜᱟᱱᱚᱜᱼᱟ᱾ ᱦᱮᱸ ᱥᱮ? ᱟᱨ ᱱᱚᱝᱠᱟ ᱵᱟᱞᱟᱭᱟ ᱠᱷᱮᱛᱨᱮ ᱠᱚ? ᱦᱮᱸ, ᱵᱟᱞᱟᱭᱟ ᱦᱚᱸ, ᱵᱟᱞᱟᱭᱟ ᱫᱚ ᱟᱵᱚ ᱥᱮᱫ ᱫᱚ ᱟᱵᱚ ᱟᱵᱚ ᱠᱚ ᱨᱚᱲ ᱡᱚᱝᱟ᱾ ᱟᱵᱚ ᱢᱟᱱᱮ ᱟᱵᱚ ᱟᱵᱚ, ᱱᱩᱠᱤᱱ ᱦᱚᱸ ᱟᱹᱠᱤᱱ ᱡᱩᱨᱤ ᱡᱚᱛᱟ, ᱟᱨ ᱦᱟᱱᱮ ᱠᱩᱲᱤ ᱜᱤᱫᱽᱨᱟᱹ ᱯᱟᱦᱴᱟ ᱨᱮᱱ ᱩᱱᱠᱤᱱ ᱦᱚᱸ ᱟᱭᱳ ᱵᱟᱵᱟ ᱡᱟᱦᱟᱸᱭ ᱢᱮᱱᱟᱜ ᱠᱤᱱ ᱫᱚ, ᱠᱚᱲᱟ ᱜᱤᱫᱽᱨᱟᱹ ᱯᱟᱦᱴᱟ ᱨᱮᱱ ᱟᱭᱳ ᱵᱟᱵᱟ ᱡᱟᱦᱟᱸᱭ ᱢᱮᱱᱟᱜ ᱠᱤᱱ ᱫᱚ, ᱩᱱᱠᱤᱱ ᱟᱵᱚ ᱟᱵᱚ ᱠᱚ ᱨᱚᱲ ᱡᱚᱝᱟ᱾ ᱟᱵᱚ ᱟᱵᱚ ᱢᱟᱱᱮ ᱪᱮᱫ, ᱜᱤᱫᱽᱨᱟᱹ ᱠᱷᱮᱞ ᱵᱚᱱ ᱟᱵᱚ ᱟᱵᱚ ᱜᱟᱛᱮ ᱠᱟᱱᱟ ᱵᱚᱱ, ᱦᱮᱸ ᱥᱮ? ᱱᱚᱝᱠᱟ ᱵᱚᱱ ᱜᱟᱛᱮ ᱠᱟᱱ ᱜᱮ, ᱟᱵᱚ ᱟᱵᱚ ᱢᱟᱱᱮ ᱟᱵᱚ ᱢᱤᱫ ᱛᱮ ᱟᱵᱚ ᱫᱚ ᱡᱚᱛᱚ᱾ ᱟᱵᱚ ᱠᱟᱱ ᱨᱮᱦᱚᱸ, ᱢᱮᱱᱠᱷᱟᱱ ᱚᱸᱰᱮ ᱫᱚ ᱢᱤᱫᱴᱟᱝ ᱥᱤᱢᱟᱹ ᱢᱮᱱᱟᱜ ᱜᱮᱭᱟ᱾ ᱩᱱᱠᱤᱱ ᱡᱟᱦᱟᱸ ᱠᱩᱲᱤ ᱵᱟᱞᱟ ᱠᱩᱲᱤ ᱵᱟᱞᱟ ᱩᱱᱠᱤᱱ ᱟᱹᱠᱤᱱ ᱠᱤᱱ ᱡᱚᱴᱮᱫᱚᱜᱼᱟ, ᱠᱚᱲᱟ ᱵᱟᱞᱟ ᱠᱚᱲᱟ ᱵᱟᱞᱟ ᱟᱹᱠᱤᱱ ᱠᱤᱱ ᱡᱚᱴᱮᱫᱚᱜᱼᱟ᱾ ᱢᱮᱱᱠᱷᱟᱱ ᱱᱩᱭ ᱠᱩᱲᱤ ᱜᱤᱫᱽᱨᱟᱹ ᱯᱟᱦᱴᱟ ᱨᱤᱱᱤᱡ ᱟᱯᱟᱛ ᱛᱮᱫ ᱟᱨ ᱠᱚᱲᱟ ᱜᱤᱫᱽᱨᱟᱹ ᱯᱟᱦᱴᱟ ᱨᱤᱱᱤᱡ ᱮᱸᱜᱟᱛ ᱛᱮᱫ, ᱡᱚᱴᱮᱫ ᱫᱚ ᱵᱟᱝ ᱜᱟᱱᱚᱜᱼᱟ᱾ ᱦᱮᱸ, ᱥᱮ ᱠᱚᱲᱟ ᱜᱤᱫᱽᱨᱟᱹ ᱯᱟᱦᱴᱟ ᱨᱤᱱᱤᱡ ᱮᱸᱜᱟᱛ ᱛᱮᱫ ᱟᱨ ᱠᱩᱲᱤ ᱜᱤᱫᱽᱨᱟᱹ ᱯᱟᱦᱴᱟ ᱨᱤᱱ ᱟᱯᱟᱛ ᱛᱮᱫ, ᱱᱚᱝᱠᱟ ᱫᱚ ᱡᱚᱴᱮᱫ ᱫᱚ ᱵᱟᱝ ᱜᱟᱱᱚᱜᱼᱟ᱾ ᱟᱵᱚ ᱫᱚ ᱟᱵᱚ ᱜᱮ, ᱢᱤᱫ ᱜᱟᱸᱰᱮ ᱢᱤᱫ ᱢᱟᱹᱪᱤ ᱠᱚ ᱞᱟᱹᱭᱟ, ᱢᱮᱱᱠᱷᱟᱱ ᱚᱱᱟ ᱵᱷᱤᱛᱤᱨ ᱨᱮᱦᱚᱸ ᱥᱤᱢᱟᱹ ᱫᱚᱠᱚ ᱫᱚᱦᱚ ᱟᱠᱟᱫ ᱜᱮᱭᱟ᱾ ᱟᱫᱚ ᱱᱚᱣᱟ ᱫᱚ ᱪᱮᱫᱟᱜ ᱠᱚ ᱚᱱᱠᱟ ᱠᱟᱫᱟ, ᱚᱱᱟ ᱫᱚ ᱠᱟᱹᱴᱤᱡ ᱩᱭᱦᱟᱹᱨ ᱠᱟᱛᱮ ᱵᱚᱱ ᱧᱮᱞ ᱞᱮᱠᱷᱟᱱ ᱫᱚ, ᱢᱤᱫᱴᱟᱝ ᱥᱤᱢᱟᱹ ᱠᱚ ᱫᱚᱦᱚ ᱦᱚᱴᱚ ᱠᱟᱫᱟ, ᱪᱮᱫᱟᱜ ᱥᱮ ᱱᱚᱜᱼᱚ ᱱᱚᱣᱟ ᱥᱟᱹᱜᱟᱹᱭ ᱡᱮᱢᱚᱱ ᱟᱞᱚ ᱵᱟᱹᱲᱤᱡᱚᱜ ᱢᱟ᱾ ᱦᱮᱸ, ᱦᱮᱸ᱾ ᱪᱮᱫᱟᱜ ᱥᱮ ᱱᱩᱠᱤᱱ ᱵᱟᱨᱭᱟ ᱠᱚ, ᱢᱤᱫᱴᱟᱝ ᱠᱚᱲᱟ ᱜᱤᱫᱽᱨᱟᱹ ᱟᱨ ᱢᱤᱫᱴᱟᱝ ᱠᱩᱲᱤ ᱜᱤᱫᱽᱨᱟᱹ ᱟᱛᱮ ᱢᱤᱫᱴᱟᱝ ᱚᱲᱟᱜ ᱛᱤᱸᱜᱩ ᱟᱠᱟᱱᱟ᱾ ᱦᱮᱸ, ᱦᱟᱯᱮᱱ ᱫᱤᱱ ᱡᱩᱫᱤ ᱱᱩᱠᱩ ᱵᱟᱞᱟᱭᱟ ᱪᱮᱛᱟᱱ ᱨᱮ, ᱵᱟᱞᱟᱭᱟ ᱴᱷᱮᱱ ᱡᱩᱫᱤ ᱱᱚᱝᱠᱟᱱ ᱵᱟᱹᱲᱤᱡ ᱢᱤᱫᱴᱟᱝ ᱥᱟᱹᱜᱟᱹᱭ ᱛᱮᱭᱟᱨᱚᱜᱼᱟ, ᱛᱟᱦᱞᱮ ᱱᱩᱠᱤᱱᱟᱜ ᱥᱩᱞᱩᱠ ᱥᱚᱝᱥᱟᱨ ᱦᱚᱸ ᱵᱟᱹᱲᱤᱡᱚᱜᱼᱟ, ᱥᱮ ᱚᱸᱰᱮ ᱦᱚᱸ ᱥᱩᱞᱩᱠ ᱱᱤᱨᱟᱹᱭ ᱛᱮ ᱵᱟᱹᱠᱤᱱ ᱛᱟᱦᱮᱸ ᱫᱟᱲᱮᱭᱟᱜᱼᱟ᱾ ᱱᱚᱰᱮ ᱟᱨᱦᱚᱸ ᱧᱮᱞ ᱵᱟᱲᱟ ᱦᱩᱭᱩᱜ ᱠᱟᱱᱟ, ᱡᱮᱢᱚᱱ ᱱᱚᱜᱼᱚᱭ ᱦᱚᱯᱚᱦᱚ ᱠᱟᱛᱷᱟ ᱨᱮᱜᱮ ᱡᱟᱱᱟᱢ ᱥᱟᱹᱜᱟᱹᱭ ᱨᱮ ᱡᱟᱦᱟᱸ ᱵᱚᱱ ᱦᱚᱦᱚ ᱟᱠᱚ ᱠᱟᱱᱟ, ᱱᱤᱡᱮᱨᱮᱱ ᱟᱭᱳ ᱵᱟᱵᱟ ᱠᱚᱦᱚᱸ ᱱᱮᱛᱟᱨ ᱫᱚ ᱟᱹᱰᱤ ᱦᱚᱲ ᱜᱮ ᱢᱟ ᱠᱚ ᱦᱚᱦᱚ ᱟᱠᱚ ᱠᱟᱱᱟ᱾ ᱟᱪᱪᱷᱟ, ᱡᱚᱠᱷᱚᱱ ᱦᱟᱱᱦᱟᱨ ᱛᱮᱫ ᱦᱚᱸᱭ ᱦᱚᱦᱚᱣᱟᱭ ᱠᱟᱱᱟ, ᱩᱱᱤ ᱦᱚᱸ ᱢᱟ ᱠᱚ ᱦᱚᱦᱚᱣᱟᱭ ᱠᱟᱱᱟ᱾ ᱟᱫᱚ ᱚᱸᱰᱮ ᱱᱚᱣᱟ ᱢᱟ ᱠᱟᱛᱷᱟ ᱫᱚ ᱟᱨᱠᱤ ᱚᱠᱟ ᱞᱮᱠᱟ, ᱢᱟᱱᱮ, ᱵᱟᱝ ᱵᱩᱡᱩᱜ ᱠᱟᱱᱟ, ᱟᱭᱳ ᱡᱚᱛᱷᱟᱛ ᱦᱚᱦᱚ ᱥᱮ ᱱᱚᱣᱟ ᱢᱟ ᱦᱚᱦᱚ? ᱟᱵᱚ ᱫᱚ, ᱟᱵᱚ ᱠᱚᱣᱟᱜ ᱠᱟᱛᱷᱟᱧ ᱡᱩᱫᱤᱧ ᱞᱟᱹᱭᱟ, ᱟᱵᱚ ᱫᱚ ᱢᱟ ᱦᱚᱦᱚ ᱛᱮᱫᱚ ᱵᱟᱵᱚᱱ ᱦᱟᱨᱟ ᱟᱠᱟᱱᱟ, ᱟᱵᱚ ᱫᱚ ᱟᱭᱳ ᱦᱚᱦᱚ ᱠᱟᱛᱮ ᱜᱮᱵᱚᱱ ᱦᱟᱨᱟ ᱟᱠᱟᱱᱟ᱾ ᱱᱮᱜᱼᱮ ᱱᱤᱛᱚᱜ ᱚᱠᱟ ᱴᱷᱮᱱ ᱠᱷᱚᱱᱟᱜ ᱪᱚ ᱱᱚᱝᱠᱟ ᱦᱮᱡ ᱜᱚᱫ ᱟᱠᱟᱱᱟ ᱡᱮ ᱟᱭᱳ ᱡᱟᱦᱟᱸᱭ ᱠᱟᱱᱟ ᱩᱱᱤ ᱦᱚᱸ ᱢᱟ ᱦᱚᱪᱚᱭᱮᱫ ᱠᱚᱣᱟ ᱠᱚ, ᱟᱨ ᱦᱚᱯᱚᱱ ᱟᱭᱳ ᱡᱟᱦᱟᱸᱭ ᱠᱟᱱᱟᱭ ᱠᱟᱹᱠᱤ ᱢᱟ ᱠᱟᱱᱟᱭ, ᱦᱚᱯᱚᱱ ᱵᱟ ᱫᱚ ᱠᱟᱠᱩ ᱠᱟᱱᱟᱭ, ᱦᱮᱸ, ᱱᱩᱭ ᱫᱚ ᱡᱮᱴᱷᱟ ᱠᱟᱱᱟᱭ, ᱡᱮᱴᱷᱤ ᱠᱟᱱᱟᱭ᱾ ᱱᱚᱣᱟ ᱫᱚ ᱟᱵᱚ ᱡᱟᱦᱟᱸᱭ ᱜᱤᱫᱽᱨᱟᱹ ᱨᱮᱵᱚᱱ ᱛᱟᱦᱮᱸ ᱠᱟᱱᱟ, ᱟᱵᱚ ᱫᱚ ᱱᱚᱣᱟ ᱫᱚ ᱪᱮᱫ ᱵᱟᱵᱚᱱ ᱧᱟᱢ ᱟᱠᱟᱫᱟ᱾ ᱟᱵᱚ ᱫᱚ ᱢᱟᱨᱟᱝ ᱵᱟ, ᱢᱟᱨᱟᱝ ᱟᱭᱳ, ᱦᱚᱯᱚᱱ ᱵᱟ, ᱦᱚᱯᱚᱱ ᱟᱭᱳ, ᱱᱚᱣᱟ ᱜᱮᱵᱚᱱ ᱦᱚᱦᱚ ᱟᱠᱟᱫᱟ᱾ ᱱᱤᱛᱚᱜ ᱚᱱᱟ ᱜᱮᱵᱚᱱ ᱦᱚᱦᱚᱭᱮᱫᱟ᱾ ᱟᱫᱚ ᱱᱚᱣᱟ ᱫᱚ ᱟᱵᱚ ᱮᱴᱟᱜ ᱠᱚᱣᱟᱜ ᱧᱮᱞᱛᱮ, ᱚᱱᱟ ᱟᱵᱚ ᱢᱚᱱᱮ ᱦᱩᱭᱩᱜ ᱠᱟᱱᱟ, ᱮᱴᱟᱜ ᱡᱟᱦᱟᱸᱭ ᱥᱩᱨ ᱨᱮ, ᱟᱵᱚ ᱥᱩᱨ ᱨᱮ ᱢᱮᱱᱟᱜ ᱠᱚᱫᱚ, ᱟᱨ ᱱᱩᱠᱩ ᱡᱟᱦᱟᱸ ᱞᱮᱠᱟ ᱠᱚ ᱨᱚᱲᱮᱫ ᱫᱚ, ᱚᱱᱟ ᱞᱮᱠᱟ ᱵᱚᱱ ᱨᱚᱲ ᱞᱮᱠᱷᱟᱱ ᱵᱟᱝ ᱫᱚ ᱟᱵᱚ ᱫᱚ ᱟᱨ ᱪᱮᱛᱟᱱ ᱧᱚᱜ ᱵᱚᱱ ᱨᱟᱠᱟᱵ ᱜᱚᱫᱚᱜᱼᱟ ᱥᱮ ᱪᱮᱫ ᱞᱮᱠᱟ ᱵᱚᱱ ᱢᱚᱱᱮᱭᱮᱫ ᱛᱮ ᱪᱚ, ᱚᱱᱠᱟ ᱚᱱᱟ ᱥᱟᱹᱜᱟᱹᱭ ᱨᱮᱵᱚᱱ ᱨᱚᱲ ᱵᱟᱲᱟᱭᱮᱫᱟ᱾ ᱚᱱᱠᱟ ᱫᱚ ᱵᱟᱝᱟ, ᱟᱵᱚᱱᱟᱜ ᱨᱚᱲ ᱫᱚ ᱟᱵᱚ ᱞᱮᱠᱟ ᱠᱟᱛᱮ ᱜᱮ ᱛᱟᱦᱮᱸ ᱞᱟᱹᱠᱛᱤ ᱠᱟᱱᱟ᱾ ᱟᱨ ᱱᱚᱣᱟ ᱜᱮ ᱟᱵᱚ ᱫᱚᱵᱚᱱ ᱪᱟᱨᱪᱟᱣᱟ, ᱟᱨ ᱱᱚᱣᱟ ᱜᱮ ᱟᱵᱚ ᱫᱚ ᱵᱟᱧᱪᱟᱣ ᱫᱚᱦᱚ ᱵᱚᱱᱟ ᱥᱮ ᱟᱵᱚᱱᱟᱜ ᱩᱯᱨᱩᱢ ᱵᱷᱮᱜᱟᱨ ᱛᱮ ᱫᱚᱦᱚᱭᱟ᱾ ᱟᱪᱪᱷᱟ, ᱛᱟᱦᱞᱮ ᱱᱚᱜᱼᱚᱭ ᱡᱮᱢᱚᱱ ᱜᱩᱝᱜᱩ ᱠᱚᱠᱚ ᱞᱟᱹᱭ ᱜᱮᱭᱟ, ᱦᱮᱸ, ᱦᱮᱸ᱾ ᱜᱩᱝᱜᱩ ᱠᱚᱫᱚ ᱚᱠᱚᱭ ᱠᱚᱠᱚ ᱢᱮᱛᱟ ᱠᱚᱣᱟ? ᱜᱩᱝᱜᱩ ᱫᱚ ᱱᱩᱠᱩ ᱢᱟᱨᱟᱝ ᱵᱟ ᱠᱚ ᱢᱮᱛᱟ ᱠᱚ ᱠᱟᱱᱟ᱾ ᱢᱟᱨᱟᱝ ᱵᱟ, ᱠᱩᱠᱩ ᱵᱟ, ᱱᱩᱠᱩ ᱫᱚ ᱦᱟᱸᱜ ᱜᱩᱝᱜᱩ ᱠᱟᱱᱟ ᱠᱚ᱾ ᱟᱪᱪᱷᱟ, ᱦᱮᱸ᱾ ᱚᱱᱟ ᱦᱟᱛᱚᱢ ᱫᱚ? ᱦᱟᱛᱚᱢ ᱫᱚ ᱡᱟᱦᱟᱸᱭ ᱵᱟᱵᱟ ᱠᱟᱱ ᱫᱚᱭ, ᱵᱟᱵᱟᱭᱤᱡ ᱡᱟᱦᱟᱸᱭ ᱢᱤᱥᱨᱟ ᱠᱟᱱ ᱫᱚᱭ, ᱢᱤᱥᱨᱟᱭ ᱦᱩᱭᱩᱜ, ᱫᱟᱹᱭᱮ ᱦᱩᱭᱩᱜ, ᱱᱩᱠᱤᱱ ᱫᱚ ᱦᱟᱛᱚᱢ ᱠᱟᱱᱟᱭ᱾ ᱦᱮᱸ᱾ ᱱᱚᱜᱼᱚᱭ ᱡᱮ ᱱᱚᱜᱼᱚ ᱱᱚᱝᱠᱟ ᱱᱟᱯᱟᱭ ᱱᱤᱨᱚᱲ ᱟᱵᱚᱣᱟᱜ ᱨᱚᱲ, ᱢᱟᱱᱮ ᱥᱮᱫᱟᱭ ᱫᱚ ᱧᱮᱞ ᱦᱩᱭ ᱠᱟᱱᱟ ᱜᱩᱨᱩ ᱜᱚᱢᱠᱮ ᱡᱟᱦᱟᱸ ᱜᱟᱭᱟᱱ ᱠᱚᱭ ᱚᱞ ᱟᱠᱟᱫᱟ, ᱚᱱᱟ ᱠᱚᱨᱮ ᱵᱚᱱ ᱯᱟᱲᱦᱟᱣ ᱞᱮᱠᱷᱟᱱ ᱠᱤᱱᱛᱩ ᱱᱚᱜᱼᱚ ᱱᱚᱝᱠᱟᱱ ᱢᱟᱱᱮ ᱵᱷᱮᱡᱟᱞ ᱨᱚᱲ ᱫᱚ ᱵᱟᱹᱱᱩᱜᱼᱟ᱾ ᱵᱟᱹᱱᱩᱜ, ᱵᱟᱹᱱᱩᱜ, ᱦᱮᱸ᱾ ᱛᱮᱦᱮᱧ ᱜᱟᱯᱟ ᱡᱟᱦᱟᱸ ᱞᱮᱠᱟ ᱧᱮᱞᱚᱜ ᱠᱟᱱᱟ, ᱜᱟᱭᱟᱱ ᱨᱮᱱ ᱚᱱᱚᱞᱤᱭᱟᱹ ᱠᱚᱦᱚᱸ ᱱᱚᱝᱠᱟ ᱟᱹᱰᱤ ᱜᱟᱱ ᱱᱚᱝᱠᱟᱱ ᱜᱟᱭᱟᱱ ᱠᱚᱨᱮ ᱧᱮᱞ, ᱡᱚᱛᱚ ᱜᱟᱭᱟᱱ ᱫᱚ ᱵᱟᱹᱧ ᱢᱮᱱ ᱮᱫᱟ᱾ ᱱᱚᱜᱼᱚᱭ ᱮᱞᱵᱟᱢ ᱠᱚᱦᱚᱸ ᱥᱮ ᱱᱚᱝᱠᱟ ᱡᱟᱦᱟᱸ ᱱᱤᱛᱚᱜ ᱵᱷᱤᱰᱤᱭᱳ ᱠᱚ ᱩᱰᱩᱠᱚᱜ ᱠᱟᱱ ᱫᱚ, ᱡᱚᱛᱚ ᱵᱷᱤᱰᱤᱭᱳ ᱦᱚᱸ ᱵᱟᱹᱧ ᱞᱟᱹᱭ ᱮᱫᱟ, ᱡᱚᱛᱚ ᱮᱞᱵᱟᱢ ᱠᱚᱦᱚᱸ ᱵᱟᱹᱧ ᱢᱮᱱ ᱮᱫᱟ᱾ ᱢᱤᱫ ᱵᱟᱨ ᱱᱚᱝᱠᱟ ᱦᱚᱸ ᱟᱸᱡᱚᱢᱚᱜ ᱠᱟᱱ ᱜᱮᱭᱟ ᱥᱮ ᱧᱮᱞᱚᱜ ᱠᱟᱱ ᱜᱮᱭᱟ, ᱡᱟᱦᱟᱸ ᱥᱟᱹᱜᱟᱹᱭ ᱫᱚ ᱴᱷᱤᱠ ᱵᱟᱠᱚ ᱫᱚᱦᱚ ᱟᱠᱟᱫᱟ, ᱥᱟᱹᱜᱟᱹᱭ ᱨᱮᱭᱟᱜ ᱡᱟᱦᱟᱸ ᱨᱚᱲ ᱠᱚᱦᱚᱸ ᱴᱷᱤᱠ ᱵᱟᱠᱚ ᱫᱚᱦᱚ ᱟᱠᱟᱫᱟ᱾ ᱱᱚᱣᱟ ᱠᱚ ᱚᱱᱟ ᱩᱱᱠᱩ ᱩᱭᱦᱟᱹᱨ ᱞᱟᱹᱠᱛᱤ ᱠᱟᱱ ᱛᱟᱠᱚᱣᱟ᱾ ᱟᱵᱚᱱᱟᱜ ᱡᱟᱦᱟᱸ ᱥᱟᱹᱜᱟᱹᱭ ᱵᱮᱵᱚᱦᱟᱨ, ᱪᱮᱫ ᱞᱮᱠᱟ ᱨᱚᱲ ᱞᱟᱸᱫᱟ, ᱚᱱᱟ ᱫᱚ ᱟᱵᱚ ᱞᱮᱠᱟ ᱠᱟᱛᱮ ᱦᱩᱭ ᱞᱟᱹᱠᱛᱤ ᱠᱟᱱᱟ᱾ ᱮᱢᱚᱱ ᱪᱮᱫ ᱱᱚᱜᱼᱚᱭ ᱵᱟᱞᱟᱭᱟ ᱠᱚ ᱵᱟᱠᱚ ᱡᱚᱯᱚᱴᱮᱫᱚᱜᱼᱟ, ᱢᱮᱱᱠᱷᱟᱱ ᱩᱱᱠᱩᱣᱟᱜ ᱫᱚ ᱟᱹᱰᱤ ᱪᱮᱦᱨᱟ ᱛᱷᱩᱛᱤ ᱜᱟᱞᱢᱟᱨᱟᱣ ᱢᱮᱱᱟᱜ ᱛᱟᱠᱚᱣᱟ, ᱟᱹᱰᱤ ᱪᱮᱦᱨᱟ ᱠᱚ ᱨᱚᱲ ᱡᱚᱝᱟ᱾ ᱩᱱᱠᱩ ᱫᱚ ᱵᱷᱮᱱᱛᱟ ᱛᱮᱠᱚ ᱨᱚᱲ ᱡᱚᱝᱟ᱾ ᱦᱮᱸ, ᱵᱷᱮᱱᱛᱟ ᱠᱟᱛᱷᱟ ᱛᱮᱠᱚ ᱨᱚᱲᱟ᱾ ᱚᱱᱟ ᱵᱷᱮᱱᱛᱟ ᱠᱟᱛᱷᱟ ᱵᱟᱝ ᱵᱩᱡᱽ ᱦᱚᱲ ᱫᱚ ᱟᱢ ᱫᱚ ᱵᱟᱢ ᱵᱩᱡᱽ ᱫᱟᱲᱮᱭᱟᱜᱼᱟ ᱩᱱᱠᱩᱣᱟᱜ ᱨᱚᱲ ᱫᱚ᱾ ᱦᱮᱸ, ᱢᱮᱱᱠᱷᱟᱱ ᱩᱱᱠᱩ ᱦᱚᱸ ᱛᱮᱦᱮᱧ ᱫᱚ ᱱᱚᱝᱠᱟ ᱱᱚᱜᱼᱚᱭ ᱥᱮᱨᱮᱧ ᱠᱚᱦᱚᱸ ᱟᱸᱡᱚᱢᱚᱜ ᱠᱟᱱᱟ, ᱡᱟᱦᱟᱸ ᱫᱚ ᱟᱵᱚ ᱥᱟᱶᱛᱟ ᱨᱮᱫᱚ ᱚᱱᱟ ᱫᱚ ᱚᱱᱠᱟᱱ ᱦᱩᱭ ᱞᱮᱠ ᱵᱟᱝ ᱠᱟᱱᱟ, ᱵᱟᱞᱟᱭ ᱠᱚᱣᱟᱜ ᱠᱟᱛᱷᱟ᱾ ᱦᱮᱸ᱾ ᱟᱪᱪᱷᱟ, ᱱᱚᱰᱮ ᱵᱟᱨᱭᱟ ᱥᱟᱹᱜᱟᱹᱭ ᱞᱟᱝ ᱵᱟᱛᱟᱣ ᱠᱮᱫᱟ᱾ ᱟᱫᱚ ᱱᱤᱛᱚᱜ ᱫᱚ ᱦᱩᱭᱩᱜ ᱠᱟᱱᱟ ᱚᱱᱮ ᱯᱷᱩᱞ ᱥᱟᱹᱜᱟᱹᱭ᱾ ᱦᱮᱸ, ᱟᱫᱚ ᱯᱷᱩᱞ ᱥᱟᱹᱜᱟᱹᱭ ᱫᱚ ᱱᱚᱝᱠᱟᱱ ᱥᱟᱹᱜᱟᱹᱭ ᱠᱟᱱᱟ, ᱠᱚᱲᱟ ᱜᱤᱫᱽᱨᱟᱹ ᱦᱩᱭᱩᱜ ᱟᱨ ᱠᱩᱲᱤ ᱜᱤᱫᱽᱨᱟᱹ ᱦᱩᱭᱩᱜ, ᱢᱤᱫ ᱞᱮᱠᱟᱱ ᱧᱮᱞᱛᱮ, ᱢᱟᱱᱮ ᱨᱩᱯ ᱛᱮ ᱢᱤᱫ ᱞᱮᱠᱟ, ᱢᱤᱫ ᱩᱢᱮᱨᱟᱱ, ᱦᱮᱸ, ᱠᱚᱲᱟ ᱜᱤᱫᱽᱨᱟᱹ ᱠᱷᱟᱱ ᱠᱚᱲᱟ ᱜᱤᱫᱽᱨᱟᱹ ᱜᱮ, ᱟᱨ ᱵᱷᱮᱜᱟᱨ ᱯᱟᱹᱨᱤᱥ ᱨᱮᱱ, ᱢᱤᱫ ᱯᱟᱹᱨᱤᱥ ᱫᱚ ᱵᱟᱝᱟ, ᱦᱮᱸ, ᱵᱷᱮᱜᱟᱨ ᱯᱟᱹᱨᱤᱥ ᱨᱮᱱ᱾ ᱩᱱᱠᱤᱱ ᱡᱩᱫᱤ ᱢᱤᱫ ᱞᱮᱠᱟ ᱠᱤᱱ ᱧᱮᱞᱚᱜᱼᱟ, ᱢᱤᱫ ᱞᱮᱠᱟ ᱩᱢᱮᱨ ᱡᱩᱫᱤ ᱥᱮ ᱵᱚᱭᱮᱥ ᱦᱩᱭᱩᱜ ᱛᱟᱹᱠᱤᱱᱟ, ᱟᱨ ᱵᱷᱮᱜᱟᱨ ᱯᱟᱹᱨᱤᱥ ᱨᱮᱱ ᱡᱩᱫᱤ ᱠᱤᱱ ᱦᱩᱭᱩᱜᱼᱟ, ᱩᱱᱠᱩ ᱡᱩᱫᱤ ᱯᱮᱲᱟᱜ ᱠᱚ ᱢᱚᱱᱮᱭᱟ, ᱛᱟᱦᱞᱮ ᱩᱱᱠᱩ ᱫᱚ ᱯᱷᱩᱞ ᱥᱟᱹᱜᱟᱹᱭ ᱛᱟᱞᱟᱛᱮ ᱩᱱᱠᱩ ᱫᱚᱠᱚ ᱯᱮᱲᱟ ᱫᱟᱲᱮᱭᱟᱜᱼᱟ, ᱯᱷᱩᱞ ᱥᱟᱹᱜᱟᱹᱭ ᱛᱟᱞᱟᱛᱮ᱾ ᱟᱫᱚ ᱯᱷᱩᱞ ᱥᱟᱹᱜᱟᱹᱭ ᱛᱟᱞᱟᱛᱮ ᱡᱚᱠᱷᱚᱱ ᱠᱚ ᱯᱮᱲᱟᱭᱮᱱᱟ, ᱩᱱᱠᱩ ᱦᱚᱸ ᱟᱫᱚ ᱡᱟᱦᱟᱸᱭ ᱠᱚᱲᱟ ᱜᱤᱫᱽᱨᱟᱹ ᱠᱷᱟᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱷᱟᱱ ᱠᱩᱲᱤ ᱜᱤᱫᱽᱨᱟᱹ ᱜᱮ, ᱟᱫᱚ ᱡᱟᱦᱟᱸᱭ ᱠᱤᱱ ᱯᱷᱩᱞ ᱮᱱ ᱫᱚ, ᱵᱟᱱᱟᱨ ᱯᱟᱦᱴᱟ ᱨᱮᱱ ᱡᱟᱦᱟᱸ ᱟᱭᱳ ᱵᱟᱵᱟ ᱠᱚ, ᱵᱚᱭᱦᱟ ᱢᱤᱥᱨᱟ ᱠᱚ, ᱥᱮ ᱦᱚᱯᱚᱱ ᱵᱟ, ᱦᱚᱯᱚᱱ ᱟᱭᱳ, ᱢᱟᱨᱟᱝ ᱵᱟ, ᱢᱟᱨᱟᱝ ᱟᱭᱳ, ᱠᱟᱠᱤ, ᱠᱟᱠᱟ, ᱢᱟᱢᱟ, ᱢᱟᱢᱤ, ᱡᱟᱦᱟᱸᱭ ᱠᱚ ᱛᱟᱦᱮᱸᱱ, ᱡᱚᱛᱚ ᱜᱮ ᱱᱩᱭ ᱪᱮᱫ ᱞᱮᱠᱟᱭ ᱦᱚᱦᱚ ᱟᱠᱚᱣᱟ, ᱩᱱᱤ ᱦᱚᱸ ᱚᱱᱟ ᱯᱟᱦᱴᱟ ᱨᱮ ᱚᱱᱠᱟᱭ ᱦᱚᱦᱚ ᱟᱠᱚᱣᱟᱭ᱾ ᱚᱸᱰᱮ ᱫᱚ ᱟᱹᱞᱤᱧ ᱟᱹᱵᱤᱱ ᱞᱮᱠᱟ ᱫᱚ ᱵᱟᱝᱟ᱾ ᱮᱱᱟᱝ ᱦᱟᱱᱠᱩ ᱵᱟᱯᱞᱟ ᱵᱟᱹᱦᱩ ᱡᱟᱶᱟᱭ ᱪᱮᱫ ᱞᱮᱠᱟ ᱟᱹᱞᱤᱧ ᱟᱹᱵᱤᱱ ᱟᱛᱮ ᱠᱚ ᱨᱚᱲ ᱡᱚᱝ, ᱚᱱᱠᱟ ᱫᱚ ᱵᱟᱝᱟ᱾ ᱱᱩᱠᱤᱱ ᱫᱚ ᱟᱫᱚ ᱢᱤᱫᱴᱟᱝ ᱦᱚᱲ ᱞᱮᱠᱟᱜᱮ᱾ ᱟᱪᱪᱷᱟ, ᱡᱟᱱᱟᱢ ᱥᱟᱹᱜᱟᱹᱭ᱾ ᱡᱟᱱᱟᱢ ᱥᱟᱹᱜᱟᱹᱭ᱾ ᱢᱮᱱᱠᱷᱟᱱ ᱱᱚᱰᱮ ᱦᱚᱸ ᱧᱮᱞ ᱟᱠᱟᱱᱟ, ᱩᱱᱠᱤᱱ ᱡᱩᱫᱤ ᱵᱟᱯᱞᱟ ᱦᱩᱭᱩᱜ ᱛᱟᱹᱠᱤᱱᱟ, ᱢᱟᱱᱮ ᱠᱚᱲᱟ ᱜᱤᱫᱽᱨᱟᱹ ᱡᱩᱫᱤ ᱠᱤᱱ ᱯᱷᱩᱞ ᱟᱠᱟᱱᱟ, ᱩᱱᱠᱤᱱ ᱦᱚᱸᱛᱚ ᱢᱤᱫ ᱫᱤᱱ ᱵᱟᱯᱞᱟ ᱦᱩᱭᱩᱜ ᱛᱟᱹᱠᱤᱱᱟ᱾ ᱟᱫᱚ ᱵᱟᱯᱞᱟ ᱦᱩᱭ ᱞᱮᱱᱠᱷᱟᱱ ᱫᱚ ᱱᱩᱭ ᱠᱚᱲᱟ ᱜᱤᱫᱽᱨᱟᱹ ᱯᱷᱩᱞ ᱛᱮᱫᱚ ᱦᱟᱹᱱᱤ ᱡᱟᱦᱟᱸᱭ ᱵᱟᱹᱦᱩ ᱠᱟᱱ ᱫᱚ ᱩᱱᱤ ᱡᱚᱴᱮᱫ ᱮᱭᱟ, ᱱᱚᱝᱠᱟ ᱫᱚ ᱵᱟᱝ ᱜᱟᱱᱚᱜᱼᱟ᱾ ᱟᱪᱪᱷᱟ, ᱟᱪᱪᱷᱟ᱾ ᱚᱸᱰᱮ ᱦᱚᱸ ᱥᱤᱢᱟᱹ ᱫᱚᱠᱚ ᱫᱚᱦᱚ ᱟᱠᱟᱫᱟ᱾ ᱥᱮ ᱱᱩᱭ ᱦᱚᱸ ᱵᱟᱯᱞᱟ ᱦᱩᱭ ᱟᱠᱟᱱ ᱠᱷᱟᱱ ᱫᱚ ᱦᱟᱹᱱᱤ ᱯᱷᱩᱞ ᱛᱮᱫᱤᱡ ᱵᱟᱹᱦᱩ ᱥᱟᱞᱟᱜ ᱡᱚᱴᱮᱫ ᱮᱭᱟ, ᱚᱱᱠᱟ ᱫᱚ ᱵᱟᱝ ᱜᱟᱱᱚᱜᱼᱟ᱾ ᱚᱸᱰᱮ ᱦᱚᱸ ᱥᱤᱢᱟᱹ ᱫᱚᱠᱚ ᱫᱚᱦᱚ ᱟᱠᱟᱫᱟ, ᱡᱚᱯᱚᱴᱮᱫ ᱫᱚ ᱵᱟᱝ ᱜᱟᱱᱚᱜᱼᱟ᱾ ᱱᱚᱜᱼᱚ ᱱᱚᱝᱠᱟᱱᱟᱜ ᱫᱚ ᱯᱷᱩᱞ ᱥᱟᱹᱜᱟᱹᱭ ᱠᱚ ᱢᱮᱛᱟᱜ ᱠᱟᱱᱟ᱾ ᱟᱫᱚ ᱠᱟᱛᱷᱟ ᱨᱮᱠᱚ ᱞᱟᱹᱭᱟ ᱡᱮ ᱵᱟᱞᱟ ᱥᱟᱠᱟ ᱯᱮᱲᱟ ᱠᱚ ᱵᱟᱹᱜᱤᱱᱟ, ᱢᱮᱱᱠᱷᱟᱱ ᱯᱷᱩᱞ ᱥᱟᱹᱜᱟᱹᱭ ᱥᱮ ᱯᱷᱩᱞ ᱯᱮᱲᱟ ᱫᱚ ᱵᱟᱠᱚ ᱵᱟᱹᱜᱤᱱᱟ᱾ ᱚᱱᱟ ᱯᱷᱩᱞ ᱯᱮᱲᱟ ᱫᱚ ᱟᱹᱰᱤ ᱜᱟᱹᱦᱤᱨ ᱥᱟᱹᱜᱟᱹᱭ ᱨᱮᱱᱟᱜ ᱯᱮᱲᱟ ᱠᱟᱱᱟ, ᱚᱱᱟ ᱫᱚ ᱟᱹᱰᱤ ᱫᱤᱱ ᱡᱤᱭᱟᱹᱲ ᱨᱮ ᱛᱟᱦᱮᱱᱟ, ᱚᱱᱟ ᱫᱚ ᱵᱟᱝ ᱪᱟᱵᱟᱜᱼᱟ᱾ ᱦᱳᱭ, ᱚᱱᱟ ᱨᱮᱱᱟᱜ ᱢᱚᱦᱚᱛᱛᱚ ᱢᱮᱱᱟᱜ ᱟᱠᱟᱫᱟ᱾ ᱢᱮᱱᱟᱜᱼᱟ᱾ ᱟᱨ ᱤᱱᱟᱹ ᱛᱟᱭᱚᱢ ᱫᱚ ᱦᱩᱭᱩᱜ ᱠᱟᱱᱟ ᱱᱚᱣᱟ ᱫᱤᱥᱚᱢ ᱥᱟᱹᱜᱟᱹᱭ᱾ ᱫᱤᱥᱚᱢ ᱥᱟᱹᱜᱟᱹᱭ ᱫᱚ ᱱᱚᱜᱼᱚᱭ ᱟᱵᱚ ᱵᱚᱱ ᱵᱟᱲᱟᱭ ᱜᱮᱭᱟ, ᱦᱟᱴ ᱨᱮ, ᱯᱟᱛᱟ ᱨᱮ, ᱯᱚᱨᱚᱵᱽ ᱨᱮ, ᱡᱟᱦᱟᱸ ᱨᱮᱜᱮ ᱟᱵᱚ ᱡᱚᱠᱷᱚᱱ ᱵᱚᱱ ᱪᱟᱞᱟᱜᱼᱟ, ᱟᱵᱚ ᱚᱱᱮ ᱮᱱᱟᱝ ᱨᱮᱜᱮᱧ ᱢᱮᱱ ᱠᱟᱫᱟ ᱮᱛᱚᱦᱚᱵ ᱨᱮᱜᱮ, ᱟᱵᱚ ᱫᱚ ᱵᱮᱜᱚᱨ ᱥᱟᱹᱜᱟᱹᱭ ᱛᱮᱫᱚ ᱵᱟᱵᱚᱱ ᱦᱚᱦᱚ ᱡᱚᱝᱟ᱾ ᱡᱟᱦᱟᱸ ᱨᱮᱜᱮ ᱡᱟᱦᱟᱸᱭ ᱥᱟᱞᱟᱜ ᱵᱚᱱ ᱧᱟᱯᱟᱢ ᱱᱟᱵᱚᱱ, ᱨᱚᱯᱚᱲ ᱱᱟᱵᱚᱱ, ᱟᱫᱚ ᱡᱩᱫᱤ ᱵᱚᱭᱮᱥ ᱧᱚᱜ ᱡᱩᱫᱤ ᱦᱩᱭᱩᱜ, ᱩᱢᱮᱨᱟᱱ ᱦᱚᱲ ᱡᱩᱫᱤ ᱦᱩᱭᱩᱜᱼᱟ, ᱟᱭᱳ ᱦᱚᱲ ᱠᱷᱟᱱ, ᱵᱟᱵᱟ ᱦᱚᱲ ᱠᱷᱟᱱ ᱫᱚ ᱚᱱᱠᱟ ᱜᱮᱵᱚᱱ ᱨᱚᱲᱟ, "ᱦᱮᱸ ᱯᱮᱲᱟ ᱟᱭᱳ, ᱟᱢ ᱫᱚ ᱚᱠᱟ ᱠᱷᱚᱱᱮᱢ ᱦᱤᱡᱩᱜ ᱠᱟᱱᱟ?" ᱥᱮ, "ᱦᱮᱸ ᱯᱮᱲᱟ ᱟᱭᱳ, ᱱᱚᱛᱮᱧ ᱦᱮᱡ ᱟᱠᱟᱱᱟ ᱟᱯᱮ ᱥᱮᱫ, ᱱᱚᱣᱟ ᱫᱚ ᱪᱮᱫ ᱟᱹᱛᱩ ᱠᱟᱱᱟ?" ᱥᱮ, "ᱟᱯᱮ ᱫᱚ ᱚᱠᱚᱭ ᱠᱚ ᱢᱮᱱᱟᱜ ᱠᱚᱣᱟ?" ᱡᱟᱦᱟᱸ ᱜᱮ ᱱᱚᱝᱠᱟ ᱮᱱᱛᱮ, "ᱦᱮᱸ ᱯᱮᱲᱟ ᱟᱭᱳ, ᱦᱮᱸ ᱯᱮᱲᱟ ᱵᱟᱵᱟ", ᱱᱚᱝᱠᱟ ᱠᱟᱛᱮ ᱟᱡ ᱦᱚᱸ ᱞᱟᱹᱭᱟ, "ᱯᱮᱲᱟ ᱵᱟᱹᱵᱩ, ᱯᱮᱲᱟ ᱢᱟᱹᱭ, ᱯᱮᱲᱟ ᱫᱟᱹᱭ", ᱱᱚᱝᱠᱟ ᱠᱟᱛᱮ ᱟᱵᱚ ᱵᱚᱱ ᱨᱚᱲ ᱡᱚᱝᱟ᱾ ᱟᱪᱪᱷᱟ᱾ ᱱᱚᱣᱟ ᱫᱚ ᱫᱤᱥᱚᱢ ᱥᱟᱹᱜᱟᱹᱭ ᱠᱟᱱᱟ᱾ ᱫᱤᱥᱚᱢ ᱥᱟᱹᱜᱟᱹᱭ᱾ ᱟᱨ ᱡᱟᱦᱟᱸ ᱨᱮᱜᱮ, ᱦᱮᱸ, ᱟᱵᱚ ᱦᱟᱴ ᱯᱟᱛᱟ ᱯᱚᱨᱚᱵᱽ ᱨᱮ ᱡᱟᱦᱟᱸᱭ ᱡᱩᱫᱤᱢ ᱧᱟᱢ ᱜᱚᱫ ᱠᱮᱫᱮᱭᱟ ᱠᱚᱢ ᱵᱚᱭᱮᱥᱟᱱᱤᱡ ᱠᱚᱲᱟ ᱜᱤᱫᱽᱨᱟᱹ ᱠᱷᱟᱱ, "ᱦᱮᱸ ᱯᱮᱲᱟ ᱵᱟᱹᱵᱩ, ᱚᱠᱟ ᱨᱤᱱᱤᱡ ᱠᱟᱱᱟᱢ, ᱪᱮᱫ ᱛᱟᱢ ᱧᱩᱛᱩᱢ, ᱚᱠᱟ ᱠᱷᱚᱱᱮᱢ ᱦᱤᱡᱩᱜ ᱠᱟᱱᱟ?" ᱠᱩᱲᱤ ᱜᱤᱫᱽᱨᱟᱹ ᱠᱷᱟᱱ, "ᱦᱮᱸ ᱯᱮᱲᱟ ᱢᱟᱹᱭ, ᱥᱮ ᱯᱮᱲᱟ ᱢᱟᱹᱭ, ᱚᱲᱟᱜ ᱛᱟᱢ ᱫᱚ ᱚᱠᱟᱨᱮ?" ᱦᱮᱸ ᱥᱮ, ᱱᱚᱜᱼᱚ ᱱᱚᱝᱠᱟ ᱟᱵᱚ ᱱᱚᱝᱠᱟ ᱠᱟᱛᱮ ᱵᱚᱱ ᱨᱚᱲᱟ᱾ ᱱᱚᱣᱟ ᱜᱮ ᱦᱩᱭᱩᱜ ᱠᱟᱱᱟ ᱫᱤᱥᱚᱢ ᱥᱟᱹᱜᱟᱹᱭ ᱫᱚ᱾ ᱫᱤᱥᱚᱢ ᱥᱟᱹᱜᱟᱹᱭ᱾ ᱛᱟᱦᱞᱮ ᱚᱸᱰᱮ ᱱᱚᱜᱼᱚᱭ ᱧᱮᱧᱮᱞᱤᱭᱟᱹ ᱠᱚ ᱥᱮ ᱟᱸᱡᱚᱢᱤᱭᱟᱹ ᱠᱚᱯᱮ ᱵᱟᱲᱟᱭ ᱠᱮᱫ ᱛᱟᱵᱚᱱᱟ, ᱥᱟᱹᱜᱟᱹᱭ ᱫᱚ ᱢᱟᱱᱮ ᱯᱩᱱᱭᱟ ᱵᱚᱱ ᱦᱟᱹᱴᱤᱧ ᱠᱟᱫᱟ ᱦᱟᱸᱜ᱾ ᱵᱚᱨᱛᱚᱢᱟᱱ ᱡᱟᱦᱟᱸ ᱧᱮᱞ ᱠᱟᱱᱟ, ᱡᱟᱦᱟᱸ ᱥᱤᱞᱮᱵᱟᱥ ᱦᱤᱥᱟᱹᱵ ᱛᱮ᱾ ᱟᱫᱚ ᱦᱚᱭᱛᱳ ᱟᱨᱚ ᱛᱟᱦᱮᱸ ᱫᱟᱲᱮᱭᱟᱜᱼᱟ ᱯᱟᱞᱮᱱ᱾ ᱛᱟᱦᱮᱸ ᱫᱟᱲᱮᱭᱟᱜᱼᱟ, ᱦᱳᱭ᱾ ᱟᱪᱪᱷᱟ ᱜᱚᱢᱠᱮ, ᱱᱚᱜᱼᱚ ᱱᱚᱣᱟ ᱟᱨᱦᱚᱸ ᱧᱮᱞᱚᱜ ᱠᱟᱱᱟ, ᱱᱚᱜᱼᱚᱭ ᱡᱮᱢᱚᱱ ᱱᱚᱣᱟ ᱫᱷᱚᱨᱢᱚ ᱵᱮᱴᱟ ᱵᱮᱴᱤ ᱠᱚ, ᱱᱚᱣᱟ ᱫᱚ ᱚᱠᱟ ᱞᱮᱠᱟᱱ ᱥᱟᱹᱜᱟᱹᱭ? ᱟᱫᱚ ᱫᱷᱚᱨᱢᱚ ᱵᱮᱴᱟ ᱵᱮᱴᱤ ᱫᱚ ᱚᱱᱟ ᱫᱚ ᱦᱟᱸᱜ ᱱᱚᱣᱟ ᱨᱮᱫᱚ ᱚᱞ ᱫᱚ ᱵᱟᱹᱱᱩᱜᱼᱟ, ᱢᱮᱱᱠᱷᱟᱱ ᱱᱚᱣᱟ ᱫᱚ ᱱᱚᱝᱠᱟ ᱦᱚᱸ ᱧᱮᱞ ᱟᱠᱟᱱᱟ, ᱵᱟᱨ ᱞᱮᱠᱟᱛᱮ ᱚᱱᱟ ᱫᱚ ᱧᱮᱞ ᱟᱠᱟᱱᱟ᱾ ᱢᱤᱫ ᱫᱚ ᱦᱩᱭᱩᱜ ᱠᱟᱱᱟ, ᱡᱟᱦᱟᱸᱭ ᱢᱤᱫᱴᱟᱝ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱧᱮᱞ ᱟᱠᱟᱫᱮᱭᱟᱭ, ᱠᱩᱥᱤ ᱠᱟᱣᱫᱮᱭᱟᱭ, ᱫᱚᱢᱮ ᱠᱩᱥᱤᱭᱟᱭ ᱠᱷᱟᱱ ᱫᱚ, ᱡᱮ ᱱᱩᱭ ᱫᱚ ᱤᱧᱤᱡ ᱞᱮᱠᱟᱛᱮ ᱛᱟᱦᱞᱮ ᱫᱷᱚᱨᱢᱚ ᱵᱮᱴᱟᱭᱮᱭᱟᱹᱧ᱾ ᱟᱹᱠᱤᱱ ᱟᱭᱳ ᱵᱟᱵᱟ ᱠᱤᱱ ᱛᱤᱸᱜᱩᱱᱟ, ᱟᱡ ᱨᱮᱱ ᱜᱤᱫᱽᱨᱟᱹ ᱠᱚ ᱛᱟᱦᱮᱱ ᱨᱮᱦᱚᱸ ᱴᱷᱤᱠ ᱜᱮᱭᱟ, ᱵᱟᱠᱚ ᱛᱟᱦᱮᱱ ᱨᱮᱦᱚᱸ ᱴᱷᱤᱠ ᱜᱮᱭᱟ, ᱢᱮᱱᱠᱷᱟᱱ ᱩᱱᱤ ᱟᱭᱤᱡ ᱜᱤᱫᱽᱨᱟᱹ ᱞᱮᱠᱟᱛᱮ ᱢᱤᱫᱴᱟᱝ ᱥᱟᱹᱜᱟᱹᱭ ᱨᱮ ᱟᱹᱜᱩ ᱠᱮᱫᱮᱭᱟ, ᱩᱱᱤ ᱫᱚ ᱤᱧᱤᱡ ᱜᱤᱫᱽᱨᱟᱹ ᱠᱟᱱ ᱜᱮᱭᱟᱭ᱾ ᱦᱮᱸ᱾ ᱟᱪᱪᱷᱟ, ᱟᱪᱪᱷᱟ᱾ ᱦᱤᱡᱩᱜ ᱟᱭ, ᱥᱮᱱᱚᱜ ᱟᱭ, ᱡᱚᱢᱟᱭ, ᱧᱩᱭᱟᱭ, ᱛᱟᱦᱮᱱᱟᱭ, ᱚᱱᱟ ᱟᱭᱤᱡ ᱜᱤᱫᱽᱨᱟᱹ ᱞᱮᱠᱟᱜᱮ᱾ ᱦᱮᱸ, ᱫᱷᱚᱨᱢᱚ ᱵᱮᱴᱟ᱾ ᱟᱨ ᱫᱚᱥᱟᱨ ᱫᱚ ᱦᱩᱭᱩᱜ ᱠᱟᱱᱟ, ᱡᱟᱦᱟᱸᱭ ᱠᱚᱨᱮᱱ ᱜᱤᱫᱽᱨᱟᱹ ᱠᱚ ᱵᱟᱹᱱᱩᱜ ᱠᱚᱣᱟ, ᱦᱮᱸ, ᱩᱱᱤ ᱦᱚᱸ ᱚᱱᱠᱟ ᱡᱟᱦᱟᱸ ᱫᱚᱛᱚᱠ ᱠᱚ ᱞᱟᱹᱭᱫᱟ, ᱱᱚᱰᱮ ᱫᱚᱛᱚᱠ ᱠᱟᱛᱷᱟ ᱫᱚ ᱵᱟᱝ ᱠᱟᱱᱟ, ᱫᱷᱚᱨᱢᱚ ᱵᱮᱴᱟ ᱠᱟᱛᱮ ᱡᱮ ᱤᱧ ᱱᱩᱭ ᱜᱤᱫᱽᱨᱟᱹ ᱫᱚᱧ ᱟᱹᱜᱩᱭᱮᱭᱟ, ᱟᱹᱵᱤᱱᱤᱡ ᱜᱤᱫᱽᱨᱟᱹ ᱠᱟᱱᱟᱭ, ᱡᱟᱦᱟᱸ ᱫᱚ ᱞᱟᱹᱭ ᱜᱟᱱᱚᱜᱼᱟ, ᱚᱱᱟ ᱫᱚᱛᱚᱠ ᱞᱮᱠᱟ ᱜᱮ ᱞᱟᱹᱭ ᱜᱟᱱᱚᱜᱼᱟ, ᱵᱟᱝᱞᱟᱛᱮ ᱡᱟᱦᱟᱸ ᱠᱚ ᱞᱟᱹᱭᱮᱫ ᱫᱚ᱾ ᱩᱱᱤ ᱜᱤᱫᱽᱨᱟᱹ ᱫᱚ ᱱᱚᱰᱮ ᱥᱟᱱᱟᱢ ᱞᱮᱠᱟᱱ ᱟᱺᱜᱤᱵᱷᱟᱨ ᱞᱤᱧ ᱦᱟᱛᱟᱣᱮᱫ ᱛᱟᱭᱟ᱾ ᱚᱲᱟᱜ ᱨᱤᱱᱤᱡ ᱜᱤᱫᱽᱨᱟᱹ ᱞᱮᱠᱟ ᱜᱮ ᱛᱟᱦᱮᱱᱟᱭ ᱟᱨ ᱥᱟᱱᱟᱢ ᱞᱮᱠᱟᱱ ᱡᱟᱦᱟᱸ ᱫᱟᱭ ᱫᱟᱭᱤᱛᱛᱚ ᱟᱡ ᱦᱚᱸᱭ ᱯᱟᱞᱚᱱᱟ ᱟᱨ ᱟᱹᱞᱤᱧ ᱦᱚᱸ ᱱᱚᱰᱮ ᱡᱟᱦᱟᱸ ᱛᱤᱱᱟᱹᱜ ᱮᱢ ᱛᱮᱱᱟᱜ ᱟᱹᱞᱤᱧ ᱦᱚᱸᱞᱤᱧ ᱮᱢ ᱫᱟᱲᱮᱭᱟᱜᱼᱟ, ᱱᱚᱝᱠᱟ ᱠᱟᱛᱮ ᱛᱟᱦᱮᱱᱟ ᱩᱱᱤ ᱜᱤᱫᱽᱨᱟᱹ, ᱫᱷᱚᱨᱚᱢ ᱵᱮᱴᱟ ᱥᱮ ᱫᱷᱚᱨᱢᱚ ᱵᱮᱴᱟ ᱠᱟᱛᱮ᱾ ᱦᱮᱸ᱾ ᱟᱫᱚ ᱚᱱᱟ ᱫᱚ ᱱᱚᱜᱼᱚ ᱱᱚᱣᱟ ᱡᱟᱦᱟᱸ ᱨᱚᱱᱚᱲ ᱨᱮ ᱚᱱᱟ ᱫᱚ ᱵᱟᱹᱱᱩᱜ ᱛᱟᱵᱚᱱᱟ ᱦᱟᱸᱜ᱾ ᱮᱱᱦᱚᱸ ᱱᱚᱰᱮ ᱜᱟᱞᱢᱟᱨᱟᱣ ᱛᱚᱨᱟ ᱦᱩᱭᱱᱟ᱾ ᱦᱳᱭ, ᱚᱱᱟ ᱫᱚ ᱱᱚᱣᱟ ᱦᱚᱸ ᱧᱮᱞ ᱠᱟᱱ ᱜᱮᱭᱟ ᱛᱚ᱾ ᱦᱳᱭ, ᱦᱳᱭ, ᱦᱳᱭ᱾ ᱟᱪᱪᱷᱟ, ᱛᱚ ᱱᱚᱜᱼᱚ ᱱᱚᱣᱟ ᱵᱮᱴᱟ ᱵᱮᱴᱤ ᱠᱟᱛᱷᱟ ᱫᱚ ᱵᱟᱝᱞᱟ ᱥᱟᱞᱟᱜ ᱢᱮᱥᱟᱜ ᱠᱟᱱ ᱞᱮᱠᱟ ᱵᱩᱡᱩᱜ ᱠᱟᱱᱟ᱾ ᱦᱮᱸ, ᱟᱫᱚ ᱱᱚᱝᱠᱟ ᱫᱚ ᱟᱹᱰᱤ ᱜᱟᱱ ᱜᱮ ᱢᱮᱥᱟᱜ ᱠᱟᱱ ᱜᱮᱭᱟ᱾ ᱛᱮᱦᱮᱧ ᱡᱩᱫᱤ ᱟᱵᱚ ᱵᱚᱱ ᱞᱟᱹᱭᱟ ᱱᱤᱢ, ᱦᱮᱸ᱾ ᱟᱫᱚ ᱱᱤᱢ ᱡᱩᱫᱤ ᱵᱚᱱ ᱞᱟᱹᱭᱟ, ᱱᱤᱢ ᱫᱚ ᱵᱟᱝᱞᱟ ᱠᱟᱛᱷᱟ ᱠᱟᱱᱟ ᱥᱮ ᱤᱝᱞᱤᱥ ᱠᱟᱛᱷᱟ ᱠᱟᱱᱟ? ᱦᱮᱸ᱾ ᱦᱳᱭ᱾ ᱢᱮᱱᱠᱷᱟᱱ ᱱᱚᱣᱟ ᱫᱚ ᱟᱵᱚᱱᱟᱜ ᱠᱟᱱ ᱜᱮᱭᱟ ᱦᱟᱸᱜ᱾ ᱦᱮᱸ᱾ ᱦᱮᱸ᱾ ᱟᱫᱚ ᱱᱚᱝᱠᱟ ᱟᱹᱰᱤ ᱜᱟᱱ ᱱᱚᱝᱠᱟ ᱢᱤᱫ ᱵᱟᱨ ᱠᱟᱛᱷᱟ ᱫᱚ ᱟᱵᱚ ᱥᱩᱨ ᱥᱩᱨ ᱨᱮ ᱛᱟᱦᱮᱸ ᱠᱟᱛᱮ ᱦᱩᱭ ᱫᱟᱲᱮᱭᱟᱜᱼᱟ, ᱦᱟᱸᱰᱮ ᱠᱷᱚᱱ ᱱᱚᱰᱮ ᱦᱮᱡ ᱟᱠᱟᱱᱟ, ᱱᱚᱰᱮ ᱠᱷᱚᱱ ᱦᱟᱸᱰᱮ ᱥᱮᱱ ᱟᱠᱟᱱᱟ, ᱛᱚ ᱦᱩᱭ ᱫᱟᱲᱮᱭᱟᱜᱼᱟ᱾ ᱢᱮᱱᱠᱷᱟᱱ ᱟᱵᱚ ᱴᱷᱮᱱ ᱦᱚᱸ ᱵᱮᱴᱟ ᱵᱮᱴᱤ ᱠᱟᱛᱷᱟ ᱫᱚ ᱢᱮᱱᱟᱜ ᱜᱮᱭᱟ, ᱟᱵᱚ ᱦᱚᱸᱵᱚᱱ ᱨᱚᱲᱮᱫ ᱜᱮᱭᱟ᱾ ᱦᱮᱸ, ᱱᱚᱣᱟ ᱫᱚ ᱟᱵᱚᱱᱟᱜ ᱜᱮᱵᱚᱱ ᱢᱚᱱᱮᱭᱮᱫᱟ ᱱᱤᱛᱚᱜ ᱫᱚ᱾ ᱟᱨ ᱱᱚᱣᱟ ᱠᱚᱫᱚ ᱟᱵᱚᱱᱟᱜ ᱩᱛᱟᱹᱨ ᱠᱟᱱᱟ ᱥᱮ ᱵᱟᱝᱟ, ᱱᱚᱣᱟ ᱫᱚ ᱠᱷᱚᱸᱫᱽᱨᱚᱱ ᱨᱮᱱᱟᱜ ᱠᱟᱛᱷᱟ ᱠᱟᱱᱟ᱾ ᱢᱮᱱᱠᱷᱟᱱ ᱟᱵᱚ ᱦᱚᱸ ᱱᱚᱣᱟ ᱫᱚᱵᱚᱱ ᱨᱚᱲ ᱮᱫᱟ ᱟᱵᱚᱱᱟᱜ ᱞᱮᱠᱟ ᱠᱟᱛᱮ ᱜᱮ᱾ ᱦᱮᱸ᱾ ᱟᱪᱪᱷᱟ᱾ ᱟᱪᱪᱷᱟ, ᱱᱚᱰᱮ ᱥᱚᱢᱟᱡᱽ ᱥᱟᱹᱜᱟᱹᱭ ᱨᱮᱱᱟᱜ ᱠᱟᱛᱷᱟ ᱨᱮᱜᱮ ᱟᱨᱚ ᱠᱟᱹᱴᱤᱡ ᱞᱟᱝ ᱦᱮᱡ ᱞᱮᱱ ᱜᱮ᱾ ᱱᱚᱜᱼᱚᱭ ᱡᱮᱢᱚᱱ ᱡᱩᱫᱤ ᱵᱷᱩᱞ ᱛᱮ ᱦᱚᱭᱛᱳ ᱵᱟᱦᱚᱧᱦᱟᱨ ᱛᱮᱫ ᱥᱮ ᱡᱟᱦᱟᱸᱭ ᱜᱮ ᱦᱚᱭᱛᱳ ᱵᱟᱞᱟᱭᱟ ᱥᱟᱹᱜᱟᱹᱭ ᱦᱚᱸ ᱡᱚᱴᱮᱫ ᱜᱮᱭᱟ᱾ ᱟᱪᱪᱷᱟ, ᱱᱚᱜᱼᱚ ᱱᱚᱣᱟ ᱨᱮᱱᱟᱜ ᱠᱳᱱᱳ ᱡᱟᱦᱟᱱᱟᱜ ᱟᱨᱚ ᱚᱱᱠᱟᱱᱟᱜ? ᱦᱮᱸ, ᱚᱱᱟ ᱠᱟᱹᱢᱤ ᱢᱮᱱᱟᱜ ᱜᱮᱭᱟ᱾ ᱦᱳᱭ᱾ ᱚᱱᱟ ᱠᱟᱹᱢᱤ ᱢᱮᱱᱟᱜ ᱜᱮᱭᱟ᱾ ᱡᱩᱫᱤ ᱚᱱᱠᱟ ᱦᱩᱭ ᱜᱚᱫ ᱮᱱ ᱜᱮᱭᱟ, ᱡᱩᱫᱤ ᱡᱚᱴᱮᱫ ᱜᱚᱫ ᱠᱮᱫᱮ ᱜᱮᱭᱟ, ᱢᱚᱱᱮ ᱠᱟᱛᱮ ᱢᱟ ᱵᱟᱭ ᱡᱚᱴᱮᱫ ᱜᱮᱭᱟ, ᱮᱱᱦᱚᱸ ᱡᱩᱫᱤ ᱦᱩᱭ ᱜᱚᱫ ᱮᱱᱟ, ᱱᱚᱝᱠᱟ ᱦᱚᱸ ᱦᱩᱭ ᱮᱱᱟ ᱡᱮ ᱢᱤᱫᱴᱟᱝ ᱚᱲᱟᱜ ᱠᱷᱚᱱ ᱜᱮ ᱚᱰᱚᱠ ᱵᱚᱞᱚᱱ ᱚᱠᱛᱮ ᱢᱤᱫ ᱦᱚᱲ ᱚᱰᱚᱠᱚᱜ ᱠᱟᱱᱟ, ᱢᱤᱫ ᱦᱚᱲ ᱵᱚᱞᱚᱱ ᱠᱟᱱ ᱛᱟᱦᱮᱸᱫ, ᱚᱸᱰᱮ ᱥᱟᱢᱟᱝ ᱨᱮᱠᱤᱱ ᱛᱟᱯᱟᱜᱤᱡ ᱮᱱᱟ, ᱦᱩᱭ ᱫᱚ ᱦᱩᱭ ᱫᱟᱲᱮᱭᱟᱜᱼᱟ᱾ ᱟᱫᱚ ᱩᱱ ᱫᱚᱠᱚ ᱪᱤᱠᱟᱹᱭᱟ, ᱩᱱ ᱫᱚ ᱥᱟᱛᱮ ᱨᱮ ᱜᱩᱨᱤᱡ ᱫᱟᱜ ᱠᱚ ᱫᱩᱞᱟ, ᱦᱮᱸ, ᱜᱩᱨᱤᱡ ᱫᱟᱜ ᱠᱚ ᱫᱩᱞᱟ ᱟᱨ ᱠᱚ ᱛᱟᱲᱟᱢ ᱯᱟᱨᱚᱢ ᱦᱚᱪᱚ ᱠᱤᱱᱟ᱾ ᱤᱱᱟᱹ ᱛᱮᱜᱮ ᱚᱱᱟ ᱫᱚ ᱪᱟᱵᱟᱜᱼᱟ, ᱱᱚᱝᱠᱟ ᱟᱸᱡᱚᱢ ᱟᱠᱟᱱᱟ ᱥᱮ ᱧᱮᱞ ᱟᱠᱟᱱᱟ᱾ ᱦᱮᱸ, ᱟᱫᱚ ᱵᱟᱹᱠᱤᱱ ᱡᱚᱯᱚᱜᱚᱜᱼᱟ ᱱᱚᱝᱠᱟ᱾ ᱟᱫᱚ ᱱᱚᱜᱼᱚᱭ ᱧᱮᱧᱮᱞᱤᱭᱟᱹ ᱥᱮ ᱟᱸᱡᱚᱢᱤᱭᱟᱹ ᱠᱚᱯᱮ ᱧᱮᱞ ᱠᱮᱫ ᱛᱟᱵᱚᱱᱟ ᱥᱮ ᱜᱮᱞ ᱪᱟᱱᱟᱪ ᱨᱮᱱ ᱡᱟᱦᱟᱸᱭ ᱯᱟᱹᱴᱷᱩᱣᱟᱹ ᱠᱚ ᱢᱮᱱᱟᱜ ᱠᱚ ᱛᱟᱵᱚᱱᱟ, ᱩᱱᱠᱩ ᱱᱚᱜᱼᱚ ᱱᱚᱣᱟ ᱵᱷᱤᱰᱤᱭᱳ ᱛᱟᱞᱟᱛᱮ ᱡᱟᱦᱟᱸ ᱛᱤᱱᱟᱹᱜ ᱥᱟᱹᱜᱟᱹᱭ ᱥᱤᱯᱤᱲ ᱤᱫᱤ ᱠᱟᱛᱮ ᱯᱮ ᱵᱩᱡᱽ ᱠᱮᱫ ᱛᱟᱵᱚᱱᱟ ᱥᱮ ᱵᱟᱯᱮ ᱵᱩᱡᱽ ᱫᱟᱲᱮᱭᱟᱜ ᱛᱟᱵᱚᱱᱟ, ᱱᱚᱣᱟ ᱡᱟᱦᱟᱸ ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱨᱮ ᱚᱸᱰᱮ ᱯᱮ ᱟᱯᱮ ᱠᱩᱠᱞᱤ ᱯᱮ ᱫᱚᱦᱚ ᱫᱟᱲᱮᱭᱟᱜᱼᱟ ᱥᱟᱹᱜᱟᱹᱭ ᱥᱤᱯᱤᱲ ᱵᱟᱵᱚᱫ ᱛᱮ᱾ ᱟᱨᱦᱚᱸ ᱡᱩᱫᱤ ᱱᱚᱝᱠᱟᱱᱟᱜ ᱥᱟᱹᱜᱟᱹᱭ ᱥᱤᱯᱤᱲ ᱵᱟᱵᱚᱫ ᱛᱮ ᱱᱚᱝᱠᱟᱱᱟᱜ ᱡᱩᱫᱤ ᱟᱞᱮ ᱛᱟᱞᱟᱨᱮ ᱱᱚᱝᱠᱟᱱ ᱠᱩᱠᱞᱤ ᱥᱮ ᱱᱚᱝᱠᱟᱱᱟᱜ ᱠᱳᱱᱳ ᱞᱮ ᱞᱟᱹᱭ ᱫᱟᱲᱮᱭᱟᱜᱼᱟ, ᱚᱱᱟ ᱫᱚ ᱦᱟᱸᱜ ᱯᱚᱨᱮ ᱵᱷᱤᱰᱤᱭᱳ ᱨᱮ ᱯᱮ ᱧᱮᱞ ᱧᱟᱢᱟ᱾ ᱟᱫᱚ ᱛᱟᱦᱞᱮ ᱛᱮᱦᱮᱧ ᱫᱚ ᱱᱤᱭᱟᱹ ᱠᱚ ᱠᱟᱛᱷᱟ ᱜᱟᱞᱢᱟᱨᱟᱣ ᱠᱟᱛᱮ ᱦᱟᱸᱜ ᱞᱟᱝ ᱢᱩᱪᱟᱹᱫ ᱮᱫᱟ᱾ ᱢᱮᱱᱠᱷᱟᱱ ᱡᱚᱦᱟᱨ᱾